ᱡᱩᱫᱤ ᱥᱚᱨᱠᱟᱨᱮ ᱯᱟᱨᱮᱥᱟᱱᱚᱜᱼᱟᱭ, ᱡᱟᱦᱟᱸᱭ ᱢᱤᱫᱴᱤᱡ ᱱᱮᱛᱟᱭ ᱵᱮᱱᱟᱜᱼᱟᱭ ᱪᱮ, ᱤᱱᱟᱹᱠᱷᱟᱱ ᱱᱤᱛᱚᱜ ᱵᱚᱨᱛᱚᱢᱟᱱ ᱱᱮᱛᱟ ᱫᱚᱭ ᱵᱚᱛᱚᱨᱚᱜᱼᱟᱭ, ᱭᱟᱨ ᱟᱱᱮ ᱣᱟᱞᱟ ᱫᱤᱱ ᱢᱮ ᱛᱚ ᱭᱮ ᱛᱚ ᱢᱮᱨᱟ ᱫᱩᱠᱟᱱ ᱥᱟᱴᱟᱨ ᱜᱤᱨᱟᱭᱮᱜᱟ᱾ ᱤᱱᱟᱹᱠᱷᱟᱱ ᱯᱩᱭᱥᱟᱹ ᱛᱟᱭ ᱢᱮᱱᱟᱜᱼᱟ ᱱᱩᱭ ᱴᱷᱮᱱ, ᱛᱟᱭᱱᱚᱢ ᱚᱠᱟ ᱞᱮᱠᱟᱛᱮ? ᱱᱚᱝᱠᱟ ᱛᱮᱢᱟ ᱵᱟᱭ ᱫᱟᱲᱮᱭᱟᱜᱼᱟ᱾ ᱤᱱᱟᱹᱠᱷᱟᱱ ᱯᱩᱞᱤᱥ ᱯᱨᱚᱥᱟᱥᱚᱱᱮ ᱢᱮᱛᱟ ᱠᱚᱣᱟ, ᱫᱮᱠᱷ ᱵᱷᱟᱭ, ᱛᱩᱢᱠᱳ ᱮᱠ ᱟᱫᱷ ᱠᱷᱳᱠᱟ ᱦᱟᱢ ᱫᱮ ᱨᱟᱦᱮ ᱦᱮᱸ, ᱛᱷᱚᱲᱟ ᱠᱟᱢ ᱠᱟᱨ ᱫᱳ ᱢᱮᱨᱟ᱾ ᱵᱳᱞᱤᱭᱮ, ᱥᱟᱨ ᱠᱭᱟ ᱠᱟᱨᱱᱟ ᱦᱳᱜᱟ? ᱱᱟᱦᱤᱸ, ᱱᱟᱦᱤᱸ, ᱩᱥᱠᱳ ᱴᱷᱳᱠ ᱫᱮᱱᱟ ᱦᱮ, ᱵᱟᱠᱤ ᱡᱳ ᱦᱳᱜᱟ ᱦᱟᱢ ᱥᱚᱨᱠᱟᱨ ᱥᱮ ᱫᱮᱠᱷ ᱞᱮᱝᱜᱮ᱾ ᱟᱨ ᱱᱚᱝᱠᱟ ᱠᱟᱛᱮ ᱯᱩᱞᱤᱥ ᱯᱨᱚᱥᱟᱥᱚᱱ ᱠᱚ ᱢᱮᱱᱟ, ᱴᱷᱤᱠ ᱦᱮ, ᱩᱥᱠᱳ ᱮᱱᱠᱟᱣᱩᱱᱴᱟᱨ ᱠᱟᱨ ᱫᱮᱛᱮ ᱦᱮᱸ᱾ ᱛᱷᱚᱲᱟ ᱵᱚᱦᱩᱛ ᱱᱮᱛᱟᱜᱤᱨᱤ ᱠᱟᱨᱛᱟ ᱦᱮ, ᱠᱮᱥ ᱩᱥ ᱛᱚ ᱦᱮ ᱦᱤ ᱦᱮ, ᱵᱟᱥ ᱦᱟᱢ ᱞᱳᱜ ᱜᱮᱝᱥᱴᱟᱨ ᱵᱟᱱᱟ ᱫᱮᱛᱮ ᱦᱮᱸ, ᱥᱠᱨᱤᱯᱴ ᱦᱟᱢ ᱞᱳᱜ ᱮᱥᱮ ᱞᱤᱠᱷᱛᱮ ᱦᱮᱸ᱾ ᱟᱹᱫᱤᱵᱟᱹᱥᱤ ᱥᱚᱨᱠᱟᱨ ᱢᱮᱱ ᱵᱟᱭ ᱜᱟᱱᱚᱜᱼᱟ᱾ ᱦᱮᱢᱚᱱᱛ ᱥᱚᱨᱮᱱ ᱥᱤᱵᱩ ᱥᱚᱨᱮᱱᱤᱡ ᱦᱚᱯᱚᱱ ᱠᱟᱱᱟᱭ ᱢᱮᱱᱛᱮ ᱱᱚᱣᱟ ᱦᱚᱸ ᱰᱟᱣᱩᱴ ᱵᱩᱡᱷᱟᱹᱜᱼᱟ᱾ ᱡᱟᱦᱟᱸᱭ ᱥᱤᱵᱩ ᱥᱚᱨᱮᱱ ᱫᱤᱥᱚᱢ ᱜᱩᱨᱩ ᱠᱚ ᱢᱮᱛᱟᱭᱟ, ᱩᱱᱤ ᱯᱟᱹᱨᱣᱟᱹ ᱵᱤᱨᱳᱫᱷ ᱨᱮ ᱚᱵᱷᱤᱭᱟᱱᱮ ᱪᱟᱞᱟᱣ ᱞᱮᱫ ᱛᱟᱦᱮᱱᱚᱜ, ᱟᱨ ᱛᱮᱦᱮᱧ ᱚᱲᱟᱜ ᱚᱲᱟᱜ ᱯᱟᱹᱨᱣᱟᱹ ᱟᱹᱠᱷᱨᱤᱧ ᱞᱟᱹᱜᱤᱫ ᱦᱮᱢᱚᱱᱛ ᱥᱚᱨᱮᱱ ᱠᱟᱹᱱᱩᱱᱮ ᱟᱹᱜᱩᱭᱮᱫᱼᱟ᱾ ᱟᱨᱮ, ᱱᱩᱠᱩ ᱢᱟ ᱡᱮᱛᱮᱭᱟᱜ ᱜᱮ ᱟᱠᱚ ᱜᱮᱠᱚ ᱢᱮᱱ ᱫᱚ, ᱟᱹᱫᱤᱵᱟᱹᱥᱤ ᱱᱟᱠᱥᱟᱞᱤ ᱦᱮ, ᱡᱚᱝᱜᱚᱞ ᱢᱮ ᱨᱮᱦᱛᱟ ᱦᱮ᱾ ᱱᱟᱠᱥᱟᱞᱤ ᱠᱟ ᱯᱚᱨᱤᱵᱷᱟᱥᱟ ᱟᱡ ᱛᱟᱠ ᱵᱟᱛᱟᱭᱟ ᱦᱮ? ᱠᱳᱭ ᱯᱩᱞᱤᱥ ᱣᱟᱞᱟ ᱵᱟᱛᱟᱭᱟ ᱦᱮ ᱱᱟᱠᱥᱟᱞᱤ ᱠᱟ ᱯᱚᱨᱤᱵᱷᱟᱥᱟ? ᱟᱨᱮ, ᱯᱩᱞᱤᱥ ᱠᱮ ᱯᱟᱥ ᱣᱟᱦᱤ ᱦᱟᱛᱤᱭᱟᱨ ᱵᱟᱨ ᱵᱟᱨ ᱫᱤᱠᱷᱟᱛᱟ ᱦᱮ᱾ ᱟᱨᱮ, ᱠᱤᱛᱱᱟ ᱦᱟᱛᱤᱭᱟᱨ ᱦᱮ ᱩᱥᱠᱮ ᱯᱟᱥ? ᱣᱳ ᱦᱟᱛᱤᱭᱟᱨ ᱪᱟᱞᱛᱟ ᱦᱮ ᱠᱤ ᱱᱟᱦᱤᱸ ᱪᱟᱞᱛᱟ ᱦᱮ, ᱯᱮᱦᱞᱮ ᱭᱮ ᱵᱷᱤ ᱛᱚ ᱫᱮᱠᱷᱱᱟ ᱦᱳᱜᱟ᱾ ᱢᱟᱹᱡᱷᱤ ᱟᱨ ᱯᱟᱨᱜᱟᱱᱟ ᱞᱳᱜ ᱠᱷᱩᱥ ᱦᱮ, ᱠᱭᱩᱸᱠᱤ ᱵᱳᱞᱮᱨᱳ ᱢᱤᱞᱛᱟ ᱦᱮ᱾ ᱟᱵ ᱵᱳᱞᱮᱨᱳ ᱢᱤᱞᱟ ᱦᱮ JMM ᱥᱮ, ᱛᱚ ᱠᱭᱟ ᱵᱳᱞᱮᱜᱟ? JMM ᱠᱟ ᱠᱷᱤᱞᱟᱯ ᱛᱷᱳᱲᱮ ᱟᱣᱟᱡ ᱩᱴᱷᱟᱭᱮᱜᱟ᱾ ᱢᱮᱡᱤᱥᱴᱨᱮᱴ ᱦᱟᱢᱠᱳ ᱱᱟᱦᱤᱸ ᱵᱟᱱᱱᱟ ᱦᱮ, ᱦᱟᱢᱠᱳ ᱡᱟᱡᱽ ᱱᱟᱦᱤᱸ ᱵᱟᱱᱱᱟ ᱦᱮ, ᱡᱩᱰᱤᱥᱤᱭᱟᱞ ᱯᱟᱣᱟᱨ ᱱᱟᱦᱤᱸ ᱞᱮᱱᱟ ᱦᱮ, ᱦᱟᱢᱠᱳ ᱵᱳᱞᱮᱨᱳ ᱪᱟᱦᱤᱭᱮ, ᱦᱟᱢᱠᱳ ᱢᱳᱴᱚᱨᱥᱟᱭᱠᱮᱞ ᱪᱟᱦᱤᱭᱮ᱾ ᱡᱚᱦᱟᱨ, ᱟᱯᱮ ᱯᱮ ᱧᱮᱞ ᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ ᱱᱮ ᱜᱷᱟᱹᱲᱤᱡ ᱡᱷᱟᱲᱠᱷᱚᱸᱰ ᱨᱮ ᱡᱟᱦᱟᱸ ᱥᱟᱛᱟᱢ ᱤᱫᱤ ᱠᱟᱛᱮ ᱜᱟᱞᱚᱪ ᱪᱟᱞᱟᱜ ᱠᱟᱱᱟ, ᱡᱟᱦᱟᱸ ᱫᱚ ᱥᱩᱨᱤᱭᱟ ᱦᱟᱸᱥᱫᱟᱜ ᱤᱱᱠᱟᱣᱩᱱᱴᱟᱨ ᱤᱫᱤ ᱠᱟᱛᱮ ᱱᱤᱛ ᱠᱟᱛᱷᱟ ᱠᱚ ᱨᱟᱠᱟᱵ ᱮᱫᱟ, ᱠᱟᱛᱷᱟ ᱨᱟᱠᱟᱵ ᱠᱟᱱᱟ᱾ ᱟᱨ ᱱᱚᱜᱼᱚ ᱱᱚᱣᱟ ᱤᱫᱤ ᱠᱟᱛᱮ ᱱᱤᱛ ᱫᱚᱢᱮ ᱛᱮᱫ ᱜᱮ ᱪᱚᱨᱪᱟ ᱪᱟᱞᱟᱜ ᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱛᱮᱦᱮᱧ ᱵᱚᱱ ᱜᱟᱞᱢᱟᱨᱟᱣᱟ, ᱟᱨ ᱱᱚᱣᱟ ᱥᱟᱛᱟᱢ ᱨᱮ ᱡᱟᱦᱟᱸ ᱞᱮᱠᱟ ᱠᱩᱠᱞᱤ ᱨᱟᱠᱟᱵ ᱠᱟᱱᱟ, ᱚᱱᱟ ᱠᱚ ᱤᱫᱤ ᱠᱟᱛᱮ ᱠᱟᱛᱷᱟ ᱵᱚᱱ ᱨᱟᱠᱟᱵᱟ᱾ ᱮᱢᱚᱱ ᱪᱮᱫ ᱠᱨᱤᱥᱱᱟ ᱦᱟᱸᱥᱫᱟ ᱜᱚᱝᱠᱮ ᱦᱚᱸ ᱠᱩᱠᱞᱤ ᱨᱟᱠᱟᱵ ᱟᱠᱟᱫᱟᱭ, ᱟᱡᱟᱜ ᱯᱷᱮᱥᱵᱩᱠ ᱨᱮᱧ ᱪᱮᱠᱮᱫ ᱛᱟᱭ ᱛᱟᱦᱮᱸᱫ᱾ ᱚᱱᱟ ᱠᱟᱛᱷᱟ ᱠᱚᱦᱚᱸ ᱵᱚᱱ ᱥᱟᱵ ᱨᱟᱠᱟᱵᱟ ᱵᱚᱱ᱾ ᱠᱨᱤᱥᱱᱟ ᱜᱚᱝᱠᱮ, ᱮᱛᱚᱦᱚᱵ ᱨᱮ ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ ᱟᱨ ᱢᱤᱫ ᱫᱷᱟᱣ᱾ ᱢᱟ ᱥᱟᱱᱟᱢ ᱠᱚ ᱟᱹᱞᱤᱧᱟᱜ ᱡᱚᱦᱟᱨ, SNB live ᱨᱮᱱ ᱡᱟᱦᱟᱸ ᱛᱤᱱᱟᱹᱜ ᱧᱮᱧᱮᱞᱤᱭᱟᱹ ᱠᱚ, ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱮᱠᱟᱞ, ᱠᱨᱤᱥᱱᱟ ᱦᱟᱸᱥᱫᱟ ᱜᱚᱢᱠᱮ, ᱦᱳᱭ, ᱡᱟᱦᱟᱸ ᱞᱮᱠᱟ ᱥᱩᱨᱭᱟ ᱦᱟᱸᱥᱫᱟ ᱦᱟᱜ ᱡᱟᱦᱟᱸ ᱤᱱᱠᱟᱣᱩᱱᱴᱟᱨ, ᱱᱚᱣᱟ ᱟᱢ ᱚᱠᱟ ᱞᱮᱠᱟᱢ ᱧᱮᱞ ᱮᱫᱟ? ᱪᱮᱫ ᱮᱢ ᱞᱟᱹᱭᱟ ᱱᱚᱣᱟ ᱤᱫᱤ ᱠᱟᱛᱮ? ᱦᱮᱸ, ᱱᱚᱣᱟ ᱡᱟᱦᱟᱸ ᱡᱮ ᱪᱟᱞᱟᱣᱮᱱ ᱱᱚᱜᱼᱚᱭ ᱮᱱᱟ 3-4 ᱫᱤᱱ ᱢᱟᱲᱟᱝ ᱡᱟᱦᱟᱸ ᱡᱮ ᱥᱩᱨᱭᱟ ᱦᱟᱸᱥᱫᱟᱜᱟᱜ ᱡᱟᱦᱟᱸ ᱜᱳᱰᱰᱟ ᱡᱤᱞᱟ ᱨᱮ ᱯᱩᱞᱤᱥ ᱫᱟᱨᱟᱭ ᱛᱮ ᱮᱱᱠᱟᱣᱩᱱᱴᱟᱨ ᱠᱚ ᱫᱮᱠᱷᱟᱣ ᱮᱫᱟ, ᱱᱚᱣᱟ ᱫᱚ ᱯᱚᱞᱤᱴᱤᱠᱟᱞ ᱢᱟᱨᱰᱟᱨ ᱠᱚ ᱢᱮᱱᱟ᱾ ᱟᱨ ᱱᱚᱣᱟ ᱫᱚ ᱢᱤᱫᱴᱤᱡ ᱟᱹᱫᱤᱵᱟᱹᱥᱤᱭᱟᱜ ᱟᱣᱟᱡᱽ ᱫᱟᱵᱟᱣ ᱞᱟᱹᱜᱤᱫ ᱛᱮ ᱱᱚᱣᱟ ᱫᱚ ᱠᱟᱹᱢᱤ ᱦᱚᱨᱟ ᱠᱚᱨᱟᱣ ᱠᱟᱫᱟ᱾ ᱱᱚᱣᱟ ᱫᱚ ᱮᱱᱠᱟᱣᱩᱱᱴᱟᱨ ᱫᱚ ᱵᱟᱝ ᱠᱟᱱᱟ᱾ ᱫᱮᱠᱷᱟᱣ ᱮᱫᱟ ᱠᱚ ᱡᱮ ᱮᱱᱠᱟᱣᱩᱱᱴᱟᱨ ᱠᱮᱫᱮᱭᱟᱞᱮ, ᱞᱮᱠᱤᱱ ᱮᱱᱠᱟᱣᱩᱱᱴᱟᱨ ᱨᱮᱱᱟᱜ ᱦᱚᱸ ᱠᱟᱨᱚᱱ ᱦᱩᱭᱩᱜᱼᱟ ᱛᱚ᱾ ᱱᱚᱣᱟ ᱮᱱᱠᱟᱣᱩᱱᱴᱟᱨ ᱨᱮᱱᱟᱜ ᱡᱟᱦᱟᱸ ᱜᱮ ᱟᱠᱚ ᱠᱟᱹᱦᱱᱤ ᱠᱚ ᱵᱮᱱᱟᱣ ᱟᱠᱟᱫᱟ, ᱱᱚᱣᱟ ᱵᱟᱭ ᱯᱷᱤᱴᱚᱜ ᱠᱟᱱᱟ᱾ ᱡᱟᱦᱟᱸᱭ ᱦᱚᱲ ᱦᱚᱸ ᱱᱚᱣᱟᱭ ᱧᱮᱞ ᱮᱫᱟᱭ, ᱩᱱᱤ ᱵᱟᱭ ᱯᱟᱹᱛᱭᱟᱹᱜᱼᱟᱭ ᱡᱮ ᱱᱚᱣᱟ ᱫᱚ ᱮᱱᱠᱟᱣᱩᱱᱴᱟᱨ ᱠᱟᱱᱟ᱾ ᱟᱹᱰᱤ ᱜᱟᱱ ᱛᱷᱟᱨᱰ ᱰᱤᱜᱽᱨᱤ ᱠᱚ ᱴᱚᱨᱪᱟᱨ ᱟᱠᱟᱫᱮᱭᱟ, ᱚᱱᱟ ᱧᱮᱞᱚᱜᱚᱜ ᱠᱟᱱᱟ ᱵᱚᱰᱤ ᱨᱮ᱾ ᱫᱚᱥᱟᱨ ᱦᱩᱭᱩᱜ ᱠᱟᱱᱟ, ᱟᱹᱵᱤᱱ ᱩᱭᱦᱟᱹᱨ ᱵᱤᱱ, ᱡᱟᱦᱟᱸᱭ ᱦᱚᱲ ᱯᱩᱞᱤᱥ ᱥᱟᱵ ᱠᱟᱛᱮ ᱠᱚ ᱤᱫᱤᱭᱮᱭᱟ, ᱩᱱᱤ ᱯᱩᱞᱤᱥ ᱛᱟᱞᱟ ᱠᱷᱚᱱ ᱫᱟᱹᱲ ᱫᱟᱲᱮᱭᱟᱜᱼᱟᱭ? ᱥᱚᱢᱵᱷᱚᱵ ᱜᱮ ᱵᱟᱝ ᱠᱟᱱᱟ᱾ ᱟᱨ ᱦᱚᱲᱢᱚ ᱦᱚᱸ ᱛᱟᱭ ᱫᱚ ᱚᱥᱩᱠ ᱛᱟᱦᱮᱸ ᱠᱟᱱᱟ, ᱨᱩᱣᱟᱹᱜ ᱠᱟᱱ ᱛᱟᱦᱮᱱᱚᱜ ᱮ, ᱩᱱᱤ ᱦᱚᱲ ᱪᱤᱠᱟᱭ ᱫᱟᱹᱲ ᱮᱫᱟ? ᱟᱨ ᱫᱚᱥᱟᱨᱮ ᱞᱟᱹᱭᱮᱫᱼᱟ ᱡᱮ ᱵᱟᱝ, ᱦᱟᱹᱛᱤᱭᱟᱨ ᱨᱮᱡ ᱠᱟᱛᱮᱫ ᱮ ᱫᱟᱹᱲᱮᱫ ᱛᱟᱦᱮᱱᱚᱜ ᱮ᱾ ᱛᱚ ᱯᱩᱞᱤᱥ ᱠᱚ ᱩᱱᱟᱹᱜ ᱠᱚ ᱠᱚᱢᱡᱳᱨ ᱜᱮᱭᱟ ᱡᱮ ᱦᱟᱹᱛᱤᱭᱟᱨᱮ ᱨᱮᱡᱮᱭᱟ? ᱥᱟᱣᱟᱞ ᱱᱚᱣᱟ ᱦᱚᱸ ᱦᱤᱡᱩᱜ ᱠᱟᱱᱟ᱾ ᱩᱱᱟᱹᱜ ᱠᱷᱚᱱ ᱯᱩᱞᱤᱥ ᱛᱟᱞᱟᱨᱮ ᱱᱩᱭ ᱚᱱᱠᱟᱭᱟ? ᱠᱳᱱᱳ ᱯᱷᱤᱞᱢ ᱫᱚ ᱵᱟᱝ ᱠᱟᱱᱟ ᱛᱚ᱾ ᱯᱷᱤᱞᱢ ᱠᱚᱨᱮ ᱱᱚᱝᱠᱟ ᱦᱩᱭ ᱫᱟᱲᱮᱭᱟᱜᱼᱟ ᱡᱮ ᱦᱟᱹᱛᱤᱭᱟᱨᱮ ᱨᱮᱡᱮᱭᱟᱭ ᱟᱨᱮ ᱴᱷᱩᱠᱚᱣᱟᱭ, ᱦᱮᱸ ᱪᱮ? ᱞᱮᱠᱤᱱ ᱱᱚᱣᱟ ᱫᱚ ᱨᱤᱭᱮᱞ ᱞᱟᱭᱤᱯᱷ ᱨᱮᱫᱚ ᱱᱚᱝᱠᱟ ᱫᱚ ᱵᱟᱭ ᱦᱩᱭᱩᱜᱼᱟ᱾ ᱟᱫᱚ ᱱᱚᱝᱠᱟ ᱥᱠᱨᱤᱯᱴ ᱠᱚ ᱵᱮᱱᱟᱣ ᱟᱠᱟᱫᱟ ᱚᱸᱰᱮᱱ ᱵᱟᱱᱟᱨ ᱮᱥᱯᱤ᱾ ᱤᱱᱟᱹᱠᱷᱟᱱ ᱱᱚᱣᱟ ᱥᱟᱡᱤᱥ ᱧᱮᱞᱚᱜ ᱠᱟᱱᱟ, ᱱᱚᱣᱟ ᱫᱚ ᱡᱟᱦᱟᱸᱭ ᱵᱟᱝ ᱡᱟᱦᱟᱸ ᱯᱚᱞᱤᱴᱤᱠᱟᱞ ᱥᱟᱡᱤᱥ ᱠᱟᱱᱟ, ᱭᱟ ᱵᱤᱭᱩᱨᱳᱠᱨᱮᱴ ᱥᱟᱡᱤᱥ ᱠᱟᱱᱟ, ᱭᱟ ᱛᱚ ᱯᱷᱤᱨ ᱱᱩᱠᱩ ᱯᱩᱸᱡᱤᱯᱟᱹᱛᱤ ᱠᱚᱣᱟᱜ ᱤᱭᱟᱹ ᱠᱟᱱᱟ, ᱱᱚᱣᱟ ᱥᱟᱡᱤᱥ ᱠᱟᱱᱟ᱾ ᱛᱚ ᱚᱱᱟᱛᱮ ᱱᱚᱣᱟ ᱫᱚ ᱢᱟᱨᱰᱟᱨ ᱠᱟᱱᱟ, ᱢᱟᱨᱰᱟᱨ ᱠᱚ ᱢᱮᱱᱟ᱾ ᱞᱮᱠᱤᱱ ᱠᱟᱛᱷᱟ ᱦᱩᱭᱩᱜ ᱠᱟᱱᱟ, ᱢᱟᱨᱰᱟᱨ ᱨᱮᱦᱚᱸ ᱱᱚᱰᱮ ᱟᱡ ᱵᱟᱹᱦᱩ ᱠᱮᱥ ᱟᱠᱟᱫ ᱪᱮ ᱵᱟᱭ ᱠᱮᱥ ᱟᱠᱟᱫ, ᱥᱟᱣᱟᱞ ᱱᱚᱣᱟ ᱦᱤᱡᱩᱜ ᱠᱟᱱᱟ᱾ ᱮᱠᱟᱞ, ᱠᱨᱤᱥᱱᱟ ᱜᱚᱝᱠᱮ, ᱟᱢ ᱱᱚᱰᱮ ᱯᱷᱮᱥᱵᱩᱠ ᱨᱮᱦᱚᱸ ᱱᱚᱣᱟᱢ ᱯᱳᱥᱴ ᱟᱠᱟᱫᱟ, ᱡᱟᱦᱟᱸ ᱫᱚ ᱮᱲᱮ ᱤᱱᱠᱟᱣᱩᱱᱴᱟᱨ ᱠᱟᱱᱟ ᱢᱮᱱᱛᱮ᱾ ᱮᱱᱠᱷᱟᱱ ᱪᱤᱠᱟᱹ ᱞᱮᱠᱟᱛᱮ ᱱᱚᱣᱟ ᱮᱲᱮ ᱤᱱᱠᱟᱣᱩᱱᱴᱟᱨ ᱢᱮᱱᱛᱮᱢ ᱞᱟᱹᱭ ᱫᱟᱢ? ᱚᱱᱟ ᱥᱟᱶᱛᱮ ᱪᱮᱫ ᱨᱤᱡᱮᱱ ᱛᱟᱦᱮᱸ ᱫᱟᱲᱮᱭᱟᱜᱼᱟ ᱱᱚᱣᱟ ᱮᱲᱮ ᱤᱱᱠᱟᱣᱩᱱᱴᱟᱨ ᱞᱟᱹᱜᱤᱫ ᱛᱮ, ᱡᱩᱫᱤᱢ ᱞᱟᱹᱭᱮᱫ ᱠᱷᱟᱱ? ᱫᱮᱠᱷᱚ, ᱱᱚᱣᱟ ᱫᱚ ᱯᱚᱞᱤᱴᱤᱠᱟᱞ, ᱱᱚᱣᱟ ᱫᱚ ᱢᱟᱨᱰᱟᱨ ᱠᱚ ᱢᱮᱱᱟ᱾ ᱤᱱᱠᱟᱣᱩᱱᱴᱟᱨ, ᱯᱩᱞᱤᱥ ᱠᱚ ᱤᱱᱠᱟᱣᱩᱱᱴᱟᱨ ᱦᱚᱪᱚ ᱠᱮᱫ ᱠᱚᱣᱟ᱾ ᱤᱱᱠᱟᱣᱩᱱᱴᱟᱨ ᱫᱚ ᱪᱮᱫ ᱦᱩᱭᱩᱜᱼᱟ ᱡᱮ ᱥᱟᱢᱱᱮ ᱣᱟᱞᱟ ᱯᱷᱟᱭᱨᱤᱝ ᱟᱭ, ᱥᱟᱢᱱᱮ ᱣᱟᱞᱟ ᱯᱷᱟᱭᱨᱤᱝ ᱠᱷᱟᱱ ᱤᱱᱟᱹ ᱠᱷᱟᱱ ᱫᱚ ᱱᱚᱣᱟ ᱤᱱᱠᱟᱣᱩᱱᱴᱟᱨ ᱟᱠᱚ, ᱱᱩᱠᱩ ᱠᱚ ᱟᱠᱚᱣᱟᱜ ᱡᱚᱵᱟᱵᱤ ᱦᱟᱢᱞᱟ ᱢᱮ ᱢᱟᱨᱮ ᱜᱟᱭ, ᱚᱱᱟ ᱠᱚ ᱢᱮᱱᱟ ᱤᱱᱠᱟᱣᱩᱱᱴᱟᱨ ᱫᱚ᱾ ᱠᱚᱱᱴᱟᱨ ᱠᱷᱚᱱ ᱤᱱᱠᱟᱣᱩᱱᱴᱟᱨ, ᱱᱚᱣᱟ ᱠᱟᱱᱟ ᱥᱚᱵᱫ᱾ ᱟᱫᱚ ᱱᱚᱣᱟᱛᱮ ᱱᱚᱣᱟ ᱴᱷᱤᱠᱟᱹᱜ ᱠᱟᱱᱟ ᱡᱮ ᱱᱚᱣᱟ ᱫᱚ ᱜᱟᱞᱟᱛ ᱤᱱᱠᱟᱣᱩᱱᱴᱟᱨ ᱠᱟᱱᱟ, ᱱᱚᱝᱠᱟ ᱵᱟᱭ ᱦᱩᱭ ᱫᱟᱲᱮᱭᱟᱜᱼᱟ, ᱱᱚᱝᱠᱟ ᱥᱚᱢᱵᱷᱚᱵ ᱵᱟᱹᱱᱩᱜ ᱟᱱᱟᱝ᱾ ᱟᱡ ᱴᱷᱮᱱ ᱦᱟᱹᱛᱤᱭᱟᱹᱨ ᱵᱟᱭ ᱛᱟᱦᱮᱸ ᱠᱟᱱᱟ, ᱟᱡ ᱮᱢ ᱟᱨᱮᱥᱴ ᱟᱠᱟᱫᱮᱭᱟ, ᱤᱱᱟᱹᱠᱷᱟᱱ ᱟᱡ ᱜᱩᱞᱤ ᱚᱠᱟ ᱠᱷᱚᱱᱮ ᱪᱟᱞᱟᱣ ᱠᱮᱜᱼᱟ ᱡᱮ ᱟᱢᱮᱢ ᱤᱱᱠᱟᱣᱩᱱᱴᱟᱨᱮᱢ ᱜᱚᱡᱮᱭᱟ? ᱚᱱᱟ ᱢᱟᱲᱟᱝ ᱛᱮᱦᱚᱸ ᱟᱢᱟᱱ ᱥᱟᱦᱩ ᱡᱟᱦᱟᱸ ᱞᱮᱠᱟ ᱠᱚ ᱜᱚᱡ ᱠᱮᱫᱮᱭᱟ, ᱜᱟᱹᱰᱤ ᱯᱟᱞᱴᱤᱭᱟᱠᱚ ᱟᱠᱚ ᱜᱮ ᱟᱨ ᱯᱟᱞᱴᱤ ᱠᱟᱛᱮᱱ ᱫᱟᱹᱲᱟᱭ ᱢᱮᱱᱮᱜᱼᱟ, ᱦᱟᱹᱛᱤᱭᱟᱹᱨ AK-47 ᱮ ᱨᱮᱡᱮ ᱠᱟᱱ ᱛᱟᱦᱮᱱᱟ᱾ ᱡᱟᱦᱟᱸᱭ ᱦᱚᱲ ᱦᱟᱛᱠᱟᱹᱲᱤ ᱞᱟᱜᱟᱣ ᱠᱚᱣᱟᱭ, ᱩᱱᱤ ᱪᱤᱠᱟ ᱟᱡ ᱮ ᱫᱟᱹᱲᱟᱭ ᱟᱨ ᱦᱟᱹᱛᱤᱭᱟᱹᱨ ᱪᱤᱠᱟᱭ ᱨᱮᱡᱮᱭᱟ? ᱥᱮᱢ ᱜᱷᱚᱴᱱᱟ, ᱱᱚᱣᱟ ᱦᱚᱸ ᱚᱱᱠᱟ ᱜᱮ᱾ ᱡᱟᱦᱟᱸᱭ ᱟᱡ ᱠᱟᱥᱴᱚᱰᱤ ᱨᱮ ᱢᱮᱱᱟᱭᱟ, ᱯᱩᱞᱤᱥ ᱮ ᱥᱟᱵ ᱟᱠᱟᱫᱮᱭᱟ, 100 ᱠᱤᱞᱳᱢᱤᱴᱟᱨ ᱡᱮᱞᱮᱧ ᱤᱫᱤ ᱠᱟᱛᱮ ᱵᱩᱨᱩ ᱨᱮ, ᱚᱸᱰᱮ ᱟᱡ ᱮ ᱢᱮᱱᱮᱜᱼᱟ ᱦᱟᱹᱛᱤᱭᱟᱹᱨ ᱯᱟᱱᱛᱮ ᱪᱟᱞᱟᱣ ᱞᱮᱱᱟ᱾ ᱦᱟᱹᱛᱤᱭᱟᱹᱨ ᱯᱟᱱᱛᱮ ᱪᱟᱞᱟᱣ ᱞᱮᱱᱠᱷᱟᱱ ᱫᱚ ᱚᱸᱰᱮ ᱤᱱᱟᱹᱠᱷᱟᱱ ᱪᱤᱠᱟᱢ ᱮᱱᱠᱟᱣᱩᱱᱴᱟᱨᱮᱭᱟ? ᱦᱮᱸ? ᱛᱚ ᱚᱱᱟᱛᱮ ᱱᱚᱣᱟ ᱴᱷᱤᱠᱟᱹᱜ ᱠᱟᱱᱟ ᱡᱮ ᱱᱚᱣᱟ ᱫᱚ ᱢᱟᱨᱰᱟᱨ ᱠᱟᱱᱟ ᱟᱨ ᱯᱷᱮᱠ ᱮᱱᱠᱟᱣᱩᱱᱴᱟᱨ ᱠᱟᱱᱟ᱾ ᱯᱷᱮᱠ, ᱤᱝᱞᱤᱥ ᱛᱮᱠᱚ ᱢᱮᱱᱟ ᱯᱷᱮᱠ, ᱦᱤᱱᱫᱤ ᱛᱮ ᱯᱷᱟᱨᱡᱤ ᱠᱚ ᱢᱮᱱᱟ᱾ ᱛᱚ ᱱᱚᱣᱟ ᱠᱟᱱᱟ᱾ ᱚᱱᱟᱜᱤᱧ ᱢᱮᱱ ᱠᱮᱫᱟ, ᱡᱟᱦᱟᱸ ᱮᱲᱮ ᱮᱱᱠᱟᱣᱩᱱᱴᱟᱨ ᱡᱟᱦᱟᱸ ᱥᱮ ᱯᱷᱟᱨᱡᱤ ᱮᱱᱠᱟᱣᱩᱱᱴᱟᱨ᱾ ᱮᱱᱠᱷᱟᱱ ᱪᱮᱫ ᱨᱤᱡᱚᱱ ᱢᱮᱱᱟᱜ ᱟᱠᱟᱫᱟ ᱩᱱᱤ ᱱᱚᱝᱠᱟ ᱯᱷᱟᱨᱡᱤ ᱮᱱᱠᱟᱣᱩᱱᱴᱟᱨ ᱞᱟᱹᱜᱤᱫ? Political enemy. ᱪᱮᱫ ᱞᱟᱵᱷ ᱠᱚ ᱧᱟᱢᱟ? ᱯᱚᱞᱤᱴᱤᱠᱟᱞ ᱱᱩᱭ ᱯᱩᱞᱤᱥ ᱠᱚ ᱞᱟᱹᱭᱫᱟ ᱴᱮᱨᱚᱨᱤᱥᱴ ᱛᱟᱦᱮᱸ ᱠᱟᱱᱟᱭ᱾ ᱩᱵᱷᱟᱨᱛᱟ ᱪᱮᱦᱨᱟᱭ ᱛᱟᱦᱮᱸ ᱠᱟᱱᱟ, ᱩᱵᱷᱟᱨᱛᱟ ᱦᱤᱡᱩᱜ ᱠᱟᱱ ᱥᱚᱢᱚᱭ ᱨᱤᱱᱤᱡ ᱱᱩᱭ ᱫᱚ ᱵᱤᱫᱷᱟᱭᱚᱠ ᱮ ᱛᱟᱦᱮᱸ ᱠᱟᱱᱟ, ᱥᱮᱠᱮᱱᱰ ᱯᱚᱡᱤᱥᱚᱱ ᱵᱟᱨ ᱫᱷᱟᱣ ᱮ ᱦᱮᱡ ᱟᱠᱟᱱᱟ᱾ ᱛᱚ ᱦᱤᱡᱩᱜ ᱠᱟᱱ ᱥᱚᱢᱚᱭ ᱡᱟᱦᱟᱸ ᱛᱤᱥ, ᱡᱟᱦᱟᱸ ᱛᱤᱱ ᱨᱮᱜᱮ ᱱᱩᱭ ᱫᱚ ᱫᱟᱲᱮ ᱫᱟᱲᱮᱭᱟᱜᱼᱟᱭ ᱦᱩᱱᱟᱹᱝ᱾ ᱡᱟᱦᱟᱸ ᱞᱮᱠᱟ ᱵᱮᱥ ᱮ ᱠᱟᱹᱢᱤ, ᱱᱟᱯᱟᱭ ᱮ ᱠᱟᱹᱢᱤᱭᱮᱫᱟ, ᱧᱮᱞᱚᱜ ᱠᱟᱱᱟ ᱩᱱᱠᱩ 350 ᱜᱤᱫᱽᱨᱟᱹ, ᱩᱱᱠᱩ ᱟᱡᱟᱜ ᱥᱚᱝᱨᱚᱠᱷᱚᱱ ᱨᱮ ᱜᱤᱫᱽᱨᱟᱹ ᱩᱱᱠᱩᱭ ᱯᱟᱲᱦᱟᱣ ᱦᱚᱪᱚᱭᱮᱫ ᱠᱚ ᱛᱟᱦᱮᱱᱚᱜ, ᱟᱱᱟᱛ ᱜᱤᱫᱽᱨᱟᱹ ᱠᱚ, ᱟᱱᱟᱛ ᱜᱤᱫᱽᱨᱟᱹ, ᱡᱟᱦᱟᱸᱭ ᱨᱮᱱ ᱮᱸᱜᱟᱛ ᱟᱯᱟᱛ ᱵᱟᱹᱱᱩᱜ ᱠᱚᱣᱟ, ᱴᱩᱣᱟᱹᱨ ᱜᱤᱫᱽᱨᱟᱹ ᱠᱚ, ᱩᱱᱠᱩᱭ ᱯᱟᱲᱦᱟᱣᱮᱫ ᱠᱚ ᱛᱟᱦᱮᱱᱚᱜ᱾ ᱛᱚ ᱜᱮᱝᱥᱴᱟᱨ ᱱᱚᱣᱟ ᱠᱚᱫᱚ ᱵᱟᱭ ᱠᱟᱹᱢᱤᱭᱟ, ᱛᱚ ᱳᱯᱮᱱᱞᱤ ᱱᱩᱭ ᱢᱟ ᱠᱟᱹᱢᱤ ᱠᱟᱱ ᱛᱟᱦᱮᱱᱚᱜ᱾ ᱵᱟᱨᱭᱟ ᱜᱮᱛᱟᱭ ᱠᱮᱥ ᱢᱟ ᱛᱟᱦᱮᱸ ᱠᱟᱱᱟ, ᱵᱟᱹᱠᱤ ᱢᱟ ᱵᱮᱞ ᱨᱮ ᱛᱟᱦᱮᱸ ᱠᱟᱱᱟ᱾ ᱛᱮᱦᱮᱧ ᱦᱚᱸᱛᱚ ᱟᱹᱰᱤ ᱜᱟᱱ ᱚᱱᱠᱟᱱ ᱦᱚᱲ ᱢᱮᱱᱟᱜ ᱠᱚᱣᱟ ᱡᱟᱦᱟᱸᱭ ᱡᱮ ᱟᱠᱚᱣᱟᱜ ᱢᱟᱱᱮ 50ᱴᱤ ᱠᱷᱚᱱ ᱦᱚᱸ ᱡᱟᱹᱥᱛᱤ ᱮᱠᱫᱚᱢ FIR ᱢᱮᱱᱟᱜᱼᱟ᱾ ᱛᱚ ᱪᱮᱫ ᱩᱱᱠᱩ ᱜᱮᱝᱥᱴᱟᱨ ᱵᱟᱠᱚ ᱦᱤᱡᱩᱜᱼᱟ? ᱛᱚ ᱵᱷᱮᱫᱽᱵᱷᱟᱣ ᱪᱮᱫᱟᱜ? ᱥᱟᱱᱛᱟᱲ ᱠᱟᱱᱟ ᱠᱚ ᱚᱱᱟᱛᱮ, ᱟᱹᱫᱤᱵᱟᱹᱥᱤ ᱠᱟᱱᱟ ᱠᱚ ᱚᱱᱟᱛᱮ ᱵᱷᱮᱫᱽᱵᱷᱟᱣ? ᱦᱮᱸ? ᱛᱚ ᱟᱢ ᱡᱩᱫᱤ ᱚᱸᱰᱮ ᱱᱤᱛᱚᱜ ᱢᱤᱫᱴᱤᱡ ᱡᱤᱱᱤᱥ ᱧᱮᱞᱚᱜᱚᱜ ᱠᱟᱱᱟ, ᱟᱹᱵᱤᱱ ᱡᱩᱫᱤ ᱟᱹᱵᱤᱱ ᱥᱚᱢᱟᱡᱽ ᱵᱮᱠᱟᱯ ᱵᱟᱹᱱᱩᱜ ᱮᱭᱟᱱ, ᱥᱚᱢᱟᱡᱽ ᱡᱩᱫᱤ ᱯᱷᱟᱭᱱᱟᱱᱥᱤᱭᱟᱞ ᱯᱟᱣᱟᱨᱯᱷᱩᱞ ᱵᱟᱹᱱᱩᱜ ᱮᱭᱟᱱ, ᱮᱱᱠᱷᱟᱱ ᱟᱹᱵᱤᱱ ᱱᱚᱝᱠᱟᱱᱟᱜ ᱢᱩᱵᱷᱢᱮᱱᱴ ᱭᱟ ᱟᱹᱵᱤᱱᱟᱜ ᱱᱟᱯᱟᱭ ᱠᱟᱹᱢᱤ ᱦᱚᱨᱟ ᱭᱟ ᱯᱟᱨᱴᱤ ᱣᱟᱞᱟ ᱵᱤᱨᱳᱫᱷ ᱨᱮ ᱠᱟᱹᱢᱤ ᱦᱚᱨᱟ, ᱭᱟ ᱠᱚᱨᱯᱳᱨᱮᱴ ᱟᱜ ᱠᱟᱹᱢᱤ ᱦᱚᱨᱟ ᱨᱮ ᱵᱤᱨᱳᱫᱷ, ᱤᱱᱟᱹ ᱠᱷᱟᱱ ᱫᱚ ᱟᱹᱵᱤᱱ ᱫᱚ ᱰᱷᱮᱨ ᱫᱤᱱ ᱫᱚ ᱵᱟᱵᱤᱱ ᱥᱟᱨᱵᱷᱟᱭᱤᱵᱟ᱾ ᱟᱹᱵᱤᱱ ᱠᱚ ᱜᱚᱡ ᱦᱚᱪᱚ ᱵᱤᱱᱟ ᱯᱩᱞᱤᱥ ᱴᱷᱮᱱ, ᱵᱟᱝᱠᱷᱟᱱ ᱫᱚ ᱢᱟᱯᱷᱤᱭᱟ ᱴᱷᱮᱱ᱾ ᱢᱟᱯᱷᱤᱭᱟ ᱵᱟᱠᱚ ᱜᱚᱡ ᱫᱟᱲᱮᱭᱟᱵᱤᱱᱟ, ᱤᱱᱟᱹ ᱠᱷᱟᱱ ᱫᱚ ᱯᱩᱞᱤᱥ ᱠᱚ ᱜᱚᱡ ᱦᱚᱪᱚ ᱠᱚᱣᱟ᱾ ᱚᱱᱟ ᱜᱮᱢ ᱚᱱᱠᱟ ᱠᱚ ᱥᱮᱴᱟ, ᱚᱱᱟ ᱥᱠᱨᱤᱯᱴ ᱠᱚ ᱵᱮᱱᱟᱣᱟ, ᱚᱱᱠᱟ ᱯᱚᱞᱤᱴᱤᱥᱤᱭᱟᱱ ᱟᱜ ᱠᱟᱹᱢᱤ ᱠᱟᱱᱟ ᱱᱚᱣᱟ ᱠᱚᱫᱚ᱾ ᱚᱱᱠᱟ᱾ ᱮᱠᱟᱞ, ᱦᱟᱸᱥᱫᱟ ᱜᱚᱝᱠᱮ, ᱟᱢ ᱡᱟᱦᱟᱸ ᱞᱮᱠᱟᱢ ᱞᱟᱹᱭ ᱠᱮᱫᱟ, ᱡᱮ ᱚᱱᱟ ᱢᱤᱫᱴᱟᱝ ᱥᱚᱲᱚᱡᱚᱱᱛᱨᱚ ᱠᱟᱱᱟ, ᱜᱚᱡ ᱠᱮᱫᱮᱭᱟ ᱠᱚ ᱟᱹᱫᱤᱵᱟᱹᱥᱤ ᱠᱟᱱ ᱠᱷᱟᱹᱛᱤᱨ, ᱮᱱᱠᱷᱟᱱ ᱡᱟᱦᱟᱸᱭ ᱥᱚᱨᱠᱟᱨ ᱠᱟᱱᱟᱭ, ᱩᱱᱤ ᱦᱚᱸᱛᱚ ᱟᱹᱫᱤᱵᱟᱹᱥᱤ ᱠᱟᱱᱟᱭ᱾ ᱫᱮᱠᱷᱚ, ᱧᱩᱛᱩᱢ ᱫᱚ ᱢᱩᱠᱷᱚᱴᱟ ᱫᱚ ᱟᱹᱫᱤᱵᱟᱹᱥᱤ ᱠᱟᱱᱟ, ᱞᱮᱠᱤᱱ ᱥᱟᱹᱦᱤ ᱢᱟᱭᱱᱮ ᱨᱮᱫᱚ ᱟᱹᱫᱤᱵᱟᱹᱥᱤᱭᱟᱜ ᱫᱚ ᱵᱟᱭ ᱪᱟᱞᱟᱜ ᱠᱟᱱᱟ᱾ ᱦᱮᱸ, ᱡᱩᱫᱤ ᱟᱹᱫᱤᱵᱟᱹᱥᱤ ᱥᱟᱹᱨᱤᱜᱮ ᱥᱤᱨᱟᱹ ᱢᱚᱱᱛᱨᱤ ᱠᱟᱱᱟᱭ, ᱥᱟᱱᱛᱟᱲ, ᱮᱱᱠᱷᱟᱱ ᱢᱟᱨᱟᱝ ᱵᱩᱨᱩ ᱢᱟ ᱦᱩᱱᱟᱹᱝ ᱵᱟᱭ ᱚᱞ ᱠᱟᱛᱮ ᱮᱢᱟᱭ᱾ 5 ᱡᱟᱱᱩᱣᱟᱨᱤ 2023 ᱨᱮ ᱟᱡ ᱚᱞ ᱠᱟᱛᱮ ᱮᱢ ᱠᱮᱜᱼᱟ, ᱵᱷᱩᱯᱮᱱᱫᱚᱨ ᱭᱟᱫᱚᱵ ᱠᱮ ᱚᱞ ᱟᱠᱟᱣᱟᱫᱮᱭᱟ ᱡᱮ ᱱᱚᱣᱟ ᱯᱚᱨᱮᱥᱱᱟᱛᱷ ᱵᱩᱨᱩ ᱫᱚ ᱯᱚᱨᱟᱭᱚᱱᱤᱠ ᱠᱟᱞ ᱠᱷᱚᱱ ᱡᱮᱱ ᱠᱚᱣᱟᱜ ᱠᱟᱱᱟ ᱢᱮᱱᱛᱮ᱾ ᱪᱮᱫᱟᱜ ᱚᱞ ᱠᱮᱜᱼᱟ? ᱵᱳᱠᱟᱨᱳ ᱦᱟᱭᱰᱟᱞ ᱯᱟᱣᱟᱨ ᱯᱨᱚᱡᱮᱠᱴ ᱨᱮᱱᱟᱜ ᱨᱮᱦᱚᱸᱭ ᱚᱞ ᱠᱟᱛᱮ ᱮᱢ ᱟᱠᱟᱫᱼᱟᱭ, ᱮᱜᱽᱨᱤᱢᱮᱱᱴ ᱟᱡᱟᱜ ᱜᱮ ᱢᱮᱱᱟᱜ ᱛᱟᱭᱟ᱾ ᱛᱚ ᱤᱱᱟᱹ ᱠᱷᱟᱱ ᱥᱟᱱᱛᱟᱲ ᱠᱚᱣᱟᱜ ᱫᱷᱟᱨᱚᱦᱟᱨ ᱢᱤᱫᱴᱤᱡ ᱥᱟᱱᱛᱟᱲᱮ ᱪᱟᱵᱟᱭᱟᱭ, ᱟᱹᱞᱤᱧ ᱪᱮᱫ ᱞᱮᱠᱟ ᱨᱮᱞᱤᱧ ᱢᱮᱱᱟ ᱱᱩᱭ ᱥᱟᱱᱛᱟᱲ ᱠᱟᱱᱟᱭ? ᱟᱵᱚᱭᱤᱡ ᱥᱚᱨᱠᱟᱨ ᱠᱟᱱᱟᱭ, ᱟᱵᱚᱭᱤᱡ ᱥᱚᱨᱠᱟᱨ ᱠᱟᱱᱟᱭ ᱢᱮᱱᱛᱮ ᱪᱮᱫ ᱞᱮᱠᱟ ᱨᱮᱵᱤᱱ ᱯᱟᱹᱛᱭᱟᱹᱜᱼᱟ? ᱠᱤᱪᱷᱩᱠᱴᱟ ᱛᱚ ᱠᱟᱹᱢᱤ ᱫᱚᱨᱠᱟᱨ ᱛᱚ ᱥᱟᱱᱛᱟᱲᱟᱜ ᱦᱤᱛ ᱨᱮ᱾ ᱢᱤᱫᱴᱤᱡ ᱜᱟᱱ ᱦᱚᱸ ᱥᱟᱱᱛᱟᱲ ᱢᱟ ᱪᱚᱞᱚ ᱥᱟᱱᱛᱟᱲ ᱦᱩᱭ ᱠᱟᱛᱮ ᱵᱟᱭ ᱠᱟᱹᱢᱤ ᱟᱠᱟᱫ᱾ ᱟᱹᱫᱤᱵᱟᱹᱥᱤᱭᱟᱜ ᱛᱚ ᱠᱟᱹᱢᱤ ᱢᱟᱭ᱾ ᱟᱹᱫᱤᱵᱟᱹᱥᱤ ᱛᱚᱠᱚ ᱥᱩᱨᱚᱠᱪᱷᱤᱛᱚᱜ ᱢᱟ᱾ ᱟᱹᱫᱤᱵᱟᱹᱥᱤ ᱥᱩᱨᱚᱠᱪᱷᱤᱛ ᱵᱟᱹᱱᱩᱜ ᱠᱚᱣᱟ᱾ ᱛᱮᱦᱮᱧ ᱟᱹᱵᱤᱱ ᱨᱟᱸᱪᱤ ᱨᱮ ᱧᱮᱞ ᱵᱤᱱ, ᱡᱟᱢᱥᱮᱫᱽᱯᱩᱨ ᱨᱮ ᱧᱮᱞ ᱵᱤᱱ, ᱵᱤᱵᱷᱤᱱ ᱥᱚᱝᱜᱚᱴᱷᱚᱱ ᱠᱚ ᱦᱟᱥᱟ ᱱᱤᱡᱮ ᱛᱮᱠᱚ ᱵᱟᱧᱪᱟᱣ ᱮᱫᱟ᱾ ᱥᱚᱨᱠᱟᱨ ᱥᱮᱫ ᱠᱷᱚᱱ ᱩᱠᱩᱨ ᱯᱟᱦᱟᱞ ᱦᱩᱭᱩᱜ ᱠᱟᱱᱟ? SIT ᱩᱠᱩᱨ ᱜᱚᱴᱷᱚᱱᱚᱜ ᱠᱟᱱᱟ कि भाई इसको तुरंत कार्रवाई निष्पादित किया जाए, आदिवासी का जो भी जमीन गैर कानूनी तरीका से हस्तांतरित किया है या कब्जा किया है, उसको तुरंत बुलडोजर चला करके खाली कराया जाए। ᱩᱠᱩᱨᱮ ᱫᱟᱲᱮᱭᱟᱜ ᱠᱟᱱᱟᱭ? इसका मतलब ये आदिवासी सरकार नहीं है, ये पूंजीपति का सरकार है, ये दिकू सरकार कहा जा सकता है। ᱱᱚᱝᱠᱟ ᱢᱮᱱ ᱜᱟᱱᱚᱜᱼᱟ᱾ ᱠᱳᱱᱳ ᱤᱭᱟᱹ ᱫᱚ ᱵᱟᱝ ᱠᱟᱱᱟ, ᱜᱟᱞᱟᱛ ᱵᱟᱝ ᱠᱟᱱᱟ ᱟᱨ ᱵᱮᱨᱛᱷᱚ ᱵᱟᱝ ᱠᱟᱱᱟ᱾ ᱮᱠᱫᱚᱢ ᱦᱟᱠᱤᱠᱟᱛ ᱦᱟᱭ, ᱭᱮ ᱫᱤᱠᱩ ᱫᱤᱠᱩᱣᱟᱜ ᱯᱩᱭᱥᱟᱹ ᱛᱮ ᱪᱟᱞᱟᱜᱤᱡ ᱠᱟᱱᱟᱭ, ᱡᱮᱱ ᱠᱚᱣᱟᱜ ᱯᱩᱭᱥᱟᱹ ᱛᱮ ᱪᱟᱞᱟᱜ ᱠᱟᱱᱟᱭ, ᱠᱚᱨᱯᱳᱨᱮᱴᱟᱜ ᱯᱩᱭᱥᱟᱹ ᱛᱮ ᱱᱩᱭ ᱪᱟᱞᱟᱜ ᱠᱟᱱᱟᱭ᱾ ᱥᱚᱨᱠᱟᱨ ᱴᱷᱤᱠ ᱜᱮᱭᱟ, ᱯᱩᱭᱥᱟᱹ ᱛᱮ ᱪᱟᱞᱟᱜᱼᱟᱭ, ᱱᱚᱣᱟ ᱦᱚᱸ ᱥᱟᱹᱨᱤ ᱠᱟᱛᱷᱟ ᱠᱟᱱᱟ, ᱞᱮᱠᱤᱱ ᱟᱹᱫᱤᱵᱟᱹᱥᱤ ᱠᱚᱣᱟᱜ ᱠᱟᱡ ᱫᱚ ᱠᱟᱹᱢᱤ ᱢᱮ, 4 ᱟᱱᱟ ᱛᱚ ᱠᱟᱹᱢᱤ ᱢᱮ᱾ 4 ᱟᱱᱟ ᱦᱚᱸ ᱵᱟᱭ ᱠᱟᱹᱢᱤ ᱠᱟᱱᱟ ᱟᱹᱫᱤᱵᱟᱹᱥᱤ ᱠᱚ ᱞᱟᱹᱜᱤᱫ᱾ ᱢᱟᱭᱭᱟ ᱭᱳᱡᱽᱱᱟ ᱠᱟᱛᱮᱱ ᱢᱟ ᱮᱠᱫᱚᱢ ᱯᱩᱨᱟᱹ ᱟᱹᱛᱩ ᱚᱲᱟᱜ ᱨᱮ ᱱᱮᱭᱟᱣ ᱜᱮ ᱥᱨᱤᱥᱴᱤ ᱟᱠᱟᱫᱼᱟᱭ, ᱯᱩᱨᱟᱹ ᱯᱚᱨᱤᱵᱟᱨ ᱨᱮ ᱱᱮᱭᱟᱣ ᱥᱨᱤᱥᱴᱤ ᱟᱠᱟᱱᱟ, ᱟᱥᱟᱱᱛ, ᱯᱚᱨᱤᱵᱟᱨ ᱟᱥᱟᱱᱛ᱾ ᱢᱟᱱᱮ ᱯᱚᱨᱤᱵᱟᱨ ᱟᱥᱟᱱᱛ ᱠᱟᱭ ᱢᱮ, ᱤᱱᱟᱹ ᱠᱷᱟᱱ ᱫᱚ ᱟᱢᱟᱜ ᱱᱮᱛᱟᱜᱤᱨᱤ ᱴᱷᱤᱠ ᱪᱟᱞᱟᱜᱼᱟ᱾ ᱱᱚᱣᱟ ᱯᱷᱚᱨᱢᱩᱞᱟᱭ ᱪᱟᱞᱟᱣ ᱟᱠᱟᱫᱼᱟ᱾ 5 ᱠᱤᱞᱳ ᱨᱟᱥᱚᱱ ᱮᱢᱟᱭ ᱢᱮ, ᱩᱱᱤ ᱵᱟᱹᱫᱽ ᱨᱮ ᱵᱟᱭ ᱠᱟᱹᱢᱤᱭᱟᱭ᱾ ᱛᱚ ᱟᱹᱫᱤᱵᱟᱹᱥᱤ ᱠᱮ ᱟᱛᱢᱟᱱᱤᱨᱵᱷᱚᱨ ᱵᱮᱱᱟᱣ ᱞᱟᱹᱜᱤᱫ ᱫᱚ ᱵᱟᱭ ᱠᱟᱹᱢᱤ ᱟᱠᱟᱫᱼᱟᱭ᱾ ᱟᱹᱫᱤᱵᱟᱹᱥᱤ ᱠᱮ ᱵᱤᱠᱞᱟᱝ, ᱢᱟᱱᱥᱤᱠ ᱨᱩᱯ ᱛᱮ ᱵᱤᱠᱞᱟᱝ ᱠᱮᱫ ᱠᱚᱣᱟ ᱠᱚ, ᱡᱟᱦᱟᱸ ᱠᱟᱨᱚᱱ ᱛᱮ ᱛᱮᱦᱮᱧ ᱟᱵᱚᱣᱟᱜ ᱥᱚᱨᱠᱟᱨ ᱢᱮᱱ ᱵᱟᱭ ᱜᱟᱱᱚᱜᱼᱟ, ᱪᱟᱦᱮ ᱦᱮᱢᱟᱱᱛ ᱥᱚᱨᱮᱱ ᱟᱹᱫᱤᱵᱟᱹᱥᱤ ᱥᱚᱨᱠᱟᱨ ᱢᱮᱱ ᱵᱟᱭ ᱜᱟᱱᱚᱜᱼᱟ, ᱦᱮᱢᱟᱱᱛ ᱥᱚᱨᱮᱱ ᱥᱤᱵᱩ ᱥᱚᱨᱮᱱᱤᱡ ᱦᱚᱯᱚᱱ ᱠᱟᱱᱟᱭ ᱢᱮᱱᱛᱮ ᱱᱚᱣᱟ ᱦᱚᱸ ᱰᱟᱣᱩᱴ ᱵᱩᱡᱷᱟᱹᱜᱼᱟ᱾ ᱡᱟᱦᱟᱸᱭ ᱥᱤᱵᱩ ᱥᱚᱨᱮᱱ ᱫᱤᱥᱚᱢ ᱜᱩᱨᱩ ᱠᱚ ᱢᱮᱛᱟᱭᱟ, ᱩᱱᱤ ᱯᱟᱹᱨᱣᱟᱹ ᱵᱤᱨᱳᱫᱷ ᱨᱮ ᱚᱵᱷᱤᱭᱟᱱᱮ ᱪᱟᱞᱟᱣ ᱞᱮᱫ ᱛᱟᱦᱮᱱᱚᱜ, ᱟᱨ ᱛᱮᱦᱮᱧ ᱚᱲᱟᱜ ᱚᱲᱟᱜ ᱯᱟᱹᱨᱣᱟᱹ ᱟᱹᱠᱷᱨᱤᱧ ᱞᱟᱹᱜᱤᱫ ᱦᱮᱢᱟᱱᱛ ᱥᱚᱨᱮᱱ ᱠᱟᱹᱱᱩᱱᱮ ᱟᱹᱜᱩᱭᱮᱜᱼᱟ᱾ ᱚᱛ ᱦᱟᱥᱟ ᱵᱟᱧᱪᱟᱣ ᱞᱟᱹᱜᱤᱫ ᱥᱤᱵᱩ ᱥᱚᱨᱮᱱ ᱵᱩᱨᱩ ᱨᱮ ᱛᱟᱦᱮᱸ ᱞᱮᱱᱟᱭ, ᱠᱮᱥ ᱮ ᱡᱚᱢ ᱞᱮᱜᱼᱟᱭ, ᱥᱩᱴ ᱮᱱᱰ ᱥᱟᱭᱤᱴ ᱨᱮᱱᱟᱜ ᱚᱨᱰᱟᱨ ᱛᱟᱦᱮᱸ ᱠᱟᱱᱟ, ᱟᱹᱫᱤᱵᱟᱹᱥᱤ ᱠᱚᱣᱟᱜ ᱵᱤᱨ ᱵᱩᱨᱩ ᱚᱛ ᱦᱟᱥᱟ ᱵᱟᱧᱪᱟᱣ ᱞᱟᱹᱜᱤᱫ ᱮ ᱞᱟᱹᱲᱦᱟᱹᱭ ᱞᱮᱜᱼᱟ᱾ ᱞᱮᱠᱤᱱ ᱦᱮᱢᱟᱱᱛ ᱥᱚᱨᱮᱱ ᱛᱮᱦᱮᱧ ᱯᱩᱸᱡᱤᱯᱟᱹᱛᱤ ᱠᱚ ᱥᱟᱶ ᱢᱮᱥᱟ ᱠᱟᱛᱮ ᱟᱹᱫᱤᱵᱟᱹᱥᱤᱭᱟᱜ ᱚᱛ ᱦᱟᱥᱟ ᱜᱮ ᱟᱹᱠᱷᱨᱤᱧ ᱠᱟᱱᱟ᱾ ᱤᱱᱟᱹᱠᱷᱟᱱ ᱟᱹᱵᱤᱱ ᱟᱨ ᱚᱠᱟ ᱞᱮᱠᱟᱱᱟᱜ ᱯᱨᱩᱯᱷ ᱫᱚᱨᱠᱟᱨ ᱟᱹᱫᱤᱵᱟᱹᱥᱤ ᱠᱟᱱᱟᱭ ᱪᱮ ᱵᱟᱝ ᱠᱟᱱᱟᱭ? ᱯᱨᱩᱯᱷ ᱫᱚ ᱱᱚᱣᱟ ᱨᱮᱜᱮ ᱦᱩᱭᱩᱜ ᱠᱟᱱᱟ᱾ ᱛᱚ ᱠᱟᱹᱢᱤ ᱨᱮᱜᱮ ᱦᱚᱲ ᱫᱚᱢ ᱴᱷᱤᱠᱟᱹᱭᱮᱭᱟ ᱱᱩᱭ ᱫᱚ ᱟᱹᱫᱤᱵᱟᱹᱥᱤ ᱠᱟᱱᱟᱭ ᱪᱮ ᱟᱹᱫᱤᱵᱟᱹᱥᱤ ᱠᱚ ᱞᱟᱹᱜᱤᱫ ᱮ ᱠᱟᱹᱢᱤᱭᱟ᱾ ᱱᱚᱣᱟ ᱡᱤᱱᱤᱥ ᱵᱟᱭ ᱧᱮᱞᱚᱜ ᱠᱟᱱᱟ᱾ ᱛᱚ ᱤᱱᱟᱹᱠᱷᱟᱱ ᱪᱮᱫ ᱞᱮᱠᱟ ᱨᱮᱵᱤᱱ ᱢᱮᱱᱟ ᱱᱩᱭ ᱫᱚ ᱟᱹᱫᱤᱵᱟᱹᱥᱤ ᱥᱚᱨᱠᱟᱨ, ᱟᱹᱫᱤᱵᱟᱹᱥᱤ ᱠᱟᱱᱟᱭ ᱟᱨ ᱥᱤᱵᱩ ᱥᱚᱨᱮᱱ ᱦᱚᱯᱚᱱ ᱠᱟᱱᱟᱭ? ᱱᱚᱣᱟ ᱦᱚᱸᱛᱚ ᱢᱮᱱ ᱱᱤᱛᱚᱜ ᱢᱟ ᱰᱟᱣᱩᱴ ᱦᱤᱡᱩᱜ ᱠᱟᱱᱟ, ᱟᱹᱫᱤᱵᱟᱹᱥᱤ ᱢᱟᱱᱮ ᱥᱤᱵᱩ ᱥᱚᱨᱮᱱ ᱦᱚᱯᱚᱱ ᱱᱚᱝᱠᱟ ᱪᱤᱠᱟᱭ ᱠᱟᱹᱢᱤ ᱫᱟᱲᱮᱭᱟᱜ ᱠᱟᱱᱟ? ᱵᱚᱦᱩᱛ ᱫᱩᱠ ᱨᱮᱱᱟᱜ ᱠᱟᱛᱷᱟ ᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱮᱦᱮᱧ ᱥᱤᱵᱩ ᱥᱚᱨᱮᱱ ᱪᱟᱞᱟᱣᱮᱱ ᱯᱚᱨᱮ ᱱᱤᱛᱚᱜ ᱟᱹᱫᱤᱵᱟᱹᱥᱤ ᱪᱮᱠᱟ ᱵᱟᱧᱪᱟᱜᱼᱟ ᱱᱤᱛᱚᱜ ᱡᱷᱟᱲᱠᱷᱚᱸᱰ ᱨᱮ, ᱱᱚᱣᱟ ᱪᱤᱱᱛᱟᱹ ᱨᱮᱱᱟᱜ ᱵᱤᱥᱚᱭ ᱦᱮᱡ ᱟᱠᱟᱱᱟ᱾ ᱪᱮᱫᱟᱜ ᱥᱮ ᱟᱵᱚ ᱢᱟ ᱯᱷᱳᱨᱛᱷ ᱡᱮᱱᱰᱟᱨ ᱨᱮᱵᱚᱱ ᱦᱮᱡ ᱮᱱᱟ ᱛᱚ, ᱛᱷᱟᱨᱰ ᱡᱮᱱᱰᱟᱨ ᱫᱚᱠᱚ ᱵᱤᱨᱳᱫᱟ, ᱯᱷᱳᱨᱛᱷ ᱡᱮᱱᱰᱟᱨ ᱫᱚ ᱵᱟᱠᱚ ᱵᱤᱨᱳᱫ ᱫᱟᱲᱮᱭᱟᱜᱼᱟ᱾ ᱟᱹᱫᱤᱵᱟᱹᱥᱤ ᱫᱚ ᱯᱷᱳᱨᱛᱷ ᱡᱮᱱᱰᱟᱨ ᱨᱮᱠᱚ ᱦᱤᱡᱩᱜ ᱠᱟᱱᱟ, ᱦᱮᱡ ᱮᱱᱟ᱾ ᱡᱟᱦᱟᱸᱭ ᱦᱚᱲᱮ ᱟᱹᱲᱤᱥᱚᱜ ᱠᱷᱟᱱ ᱫᱚ ᱤᱧᱮ ᱢᱤᱛᱟᱹᱧᱟᱭ ᱱᱟᱦᱟᱜ, ᱪᱟᱦᱮ ᱯᱷᱳᱱᱟᱭ᱾ ᱯᱷᱳᱨᱛᱷ ᱡᱮᱱᱰᱟᱨ ᱢᱟᱱᱮ ᱢᱟᱱᱥᱤᱠ ᱱᱟᱯᱩᱱᱥᱚᱠᱛᱟ, ᱡᱟᱦᱟᱸᱭ ᱛᱷᱟᱨᱰ ᱡᱮᱱᱰᱟᱨ ᱫᱚ, ᱡᱟᱦᱟᱸᱭ ᱞᱮᱪᱨᱮ ᱠᱚ ᱢᱮᱛᱟ ᱠᱚᱣᱟ, ᱱᱩᱠᱩ ᱫᱚ ᱨᱟᱹᱜᱤᱜ ᱟᱠᱚ, ᱫᱟᱜ ᱫᱟᱞ ᱟᱠᱚ, ᱪᱷᱮᱲᱟᱣ ᱟᱠᱟᱫᱮ ᱠᱷᱟᱱᱮᱢ᱾ ᱫᱚᱥᱟᱨ ᱞᱮᱪᱨᱮ ᱢᱮᱛᱟᱭ, ᱟᱨᱮ ᱦᱤᱡᱲᱟᱢ ᱢᱮᱛᱟᱭᱟ ᱪᱮ, ᱫᱟᱞ ᱢᱮᱭᱟᱭ᱾ ᱵᱟᱠᱷᱟᱱ ᱞᱩᱜᱽᱲᱤ ᱚᱪᱚᱜ ᱠᱟᱛᱮ ᱨᱮᱦᱚᱸ ᱵᱤᱨᱳᱫᱷ ᱮ ᱯᱨᱚᱠᱟᱴᱟᱭ᱾ ᱞᱮᱠᱤᱱ ᱟᱹᱫᱤᱵᱟᱹᱥᱤ ᱚᱛ ᱦᱟᱥᱟ ᱪᱟᱵᱟᱜ ᱠᱟᱱᱟ, ᱢᱟᱱ ᱥᱚᱢᱢᱟᱱ ᱪᱟᱵᱟᱜ ᱠᱟᱱᱟ, ᱟᱨ ᱱᱚᱜᱼᱚ ᱱᱚᱝᱠᱟᱱᱟᱜ ᱦᱟᱛᱭᱟ ᱦᱩᱭᱩᱜ ᱠᱟᱱᱟ, ᱮᱱ ᱨᱮᱦᱚᱸ ᱨᱤᱭᱮᱠᱥᱚᱱ ᱵᱟᱹᱱᱩᱜᱼᱟ᱾ ᱥᱟᱱᱛᱟᱲ ᱩᱱ ᱢᱟᱨᱟᱝ ᱥᱚᱢᱩᱫᱟᱭ ᱟᱵᱚ ᱡᱷᱟᱲᱠᱷᱚᱸᱰ ᱨᱮᱱ ᱠᱟᱱᱟ᱾ ᱤᱱᱟᱹᱠᱷᱟᱱ ᱛᱤᱱᱟᱹᱜ ᱢᱟᱨᱟᱝ ᱟᱵᱚ ᱚᱠᱟ ᱨᱮᱵᱚᱱ ᱪᱟᱞᱟᱜ ᱠᱟᱱᱟ? ᱤᱱᱟᱹᱠᱷᱟᱱ ᱛᱷᱟᱨᱰ ᱡᱮᱱᱰᱟᱨ ᱠᱷᱚᱱ ᱫᱚ ᱟᱹᱞᱤᱧ ᱫᱚ ᱢᱮᱱᱟᱞᱤᱧ ᱯᱷᱳᱨᱛᱷ ᱡᱮᱱᱰᱟᱨ ᱠᱟᱱᱟ ᱵᱚᱱ ᱟᱵᱚ ᱫᱚ᱾ ᱯᱷᱳᱨᱛᱷ ᱡᱮᱱᱰᱟᱨ ᱢᱟᱱᱮ ᱢᱟᱱᱥᱤᱠ ᱱᱟᱯᱩᱱᱥᱚᱠ, ᱥᱟᱱᱛᱟᱞ ᱢᱟᱱᱥᱤᱠ ᱱᱟᱯᱩᱱᱥᱚᱠ ᱨᱮᱵᱚᱱ ᱵᱚᱫᱚᱞᱮᱱᱟ᱾ ᱢᱟ ᱟᱨ ᱪᱮᱫ ᱵᱤᱱ ᱢᱮᱱᱟ ᱱᱚᱣᱟ ᱨᱮ? ᱠᱨᱤᱥᱱᱟ ᱦᱟᱸᱥᱫᱟ ᱜᱚᱝᱠᱮ, ᱚᱱᱟ ᱥᱟᱶᱛᱮ ᱱᱚᱣᱟ ᱡᱟᱦᱟᱸ ᱞᱮᱠᱟ, ᱡᱟᱦᱟᱸ ᱠᱚ ᱞᱟᱹᱭ ᱫᱟ ᱠᱚ ᱦᱟᱸᱜ, ᱤᱱᱠᱟᱣᱩᱱᱴᱟᱨ, ᱱᱚᱰᱮ ᱱᱚᱣᱟ ᱦᱚᱸᱠᱚ ᱞᱟᱹᱭ ᱫᱟ ᱡᱮ ᱚᱸᱰᱮ ᱠᱷᱚᱱᱟᱜ ᱵᱚᱱᱫᱩᱠ ᱠᱚ ᱧᱟᱢ ᱟᱠᱟᱫᱟ, ᱵᱟᱨᱩᱫ ᱠᱚ, ᱜᱩᱞᱤ ᱠᱚᱠᱚ ᱧᱟᱢ ᱟᱠᱟᱫᱟ, ᱱᱚᱣᱟ ᱠᱚ ᱞᱟᱹᱭ ᱫᱟ ᱯᱨᱚᱥᱟᱥᱚᱱ᱾ ᱟᱨᱮ, ᱱᱩᱠᱩ ᱢᱟ ᱡᱮᱛᱮᱭᱟᱜ ᱜᱮ ᱟᱠᱚ ᱜᱮᱠᱚ ᱢᱮᱱ ᱫᱚ, आदिवासी नक्सली है, जंगल में रहता है। तो नक्सली का परिभाषा आज तक बताया है कोई पुलिस वाला? बताया है नक्सली का परिभाषा? अरे, पुलिस के पास वही हथियार बार बार दिखाता है। अरे, कितना हथियार है उसके पास? वो हथियार चलता है कि नहीं चलता है, पहले ये भी तो देखना होगा। कौन जांच करेगा? ᱚᱠᱚᱭ ᱡᱟᱸᱪᱟᱭ कि हथियार मिला है? किसी को फंसाने का रहता है तो पुलिस के पास दुनिया भर का ऐसे हथियार पड़े रहता है, वही हथियार बार बार दिखाता है, वही हथियार तो रहता है, थाना ही में रहता है, ᱛᱷᱟᱱᱟ ᱨᱮᱜᱮ ᱛᱟᱦᱮᱱᱟ᱾ ᱱᱚᱝᱠᱟᱱᱟᱜ टूटा फूटा सब रहता है थाना ही में, जो गोली चलने लायक भी नहीं रहता, वही हथियार दिखा करके थाना में फंसा देगा आपको, प्रूफ कर देगा कि रे हथियार उसका हाथ से पकड़ाया। ᱚᱱᱠᱟ ᱟᱠᱟᱱᱟ᱾ ᱯᱩᱞᱤᱥ ᱡᱮᱛᱮ ᱥᱠᱨᱤᱯᱴ ᱠᱚ ᱵᱮᱱᱟᱣᱟ ᱯᱚᱞᱤᱴᱤᱥᱤᱭᱟᱱᱟᱜ ᱟᱨ ᱱᱩᱠᱩ ᱠᱚᱨᱯᱳᱨᱮᱴᱟᱜ ᱯᱩᱭᱥᱟᱹ ᱛᱮ᱾ ᱯᱨᱚᱥᱟᱥᱚᱱ ᱦᱚᱸ ᱯᱩᱭᱥᱟᱹ ᱛᱮ ᱪᱟᱞᱟᱜ ᱠᱟᱱᱟ ᱟᱨ ᱥᱚᱨᱠᱟᱨ ᱦᱚᱸ ᱯᱩᱭᱥᱟᱹ ᱛᱮ ᱪᱟᱞᱟᱜ ᱠᱟᱱᱟ᱾ ᱡᱩᱫᱤ ᱥᱚᱨᱠᱟᱨᱮ ᱯᱟᱨᱮᱥᱟᱱᱚᱜᱼᱟᱭ, ᱡᱟᱦᱟᱸᱭ ᱢᱤᱫᱴᱤᱡ ᱱᱮᱛᱟᱭ ᱵᱮᱱᱟᱜ ᱟᱭ ᱪᱮ, ᱤᱱᱟᱹᱠᱷᱟᱱ ᱱᱤᱛᱚᱜ ᱵᱚᱨᱛᱚᱢᱟᱱ ᱱᱮᱛᱟ ᱫᱚᱭ ᱵᱚᱛᱚᱨᱚᱜᱼᱟᱭ, यार आने वाला दिन में तो ये तो मेरा दुकान शटर गिराएगा। ᱤᱱᱟᱹᱠᱷᱟᱱ ᱯᱩᱭᱥᱟᱹ ᱛᱟᱭ ᱢᱮᱱᱟᱜᱼᱟ ᱱᱩᱭ ᱴᱷᱮᱱ, ᱛᱟᱭᱱᱚᱢ ᱚᱠᱟ ᱞᱮᱠᱟᱛᱮ? ᱱᱚᱝᱠᱟ ᱛᱮᱢᱟ ᱵᱟᱭ ᱫᱟᱲᱮᱭᱟᱜᱼᱟ᱾ ᱤᱱᱟᱹᱠᱷᱟᱱ ᱯᱩᱞᱤᱥ ᱯᱨᱚᱥᱟᱥᱚᱱᱮ ᱢᱮᱛᱟ ᱠᱚᱣᱟ, देख भाई, तुमको एक आध खोखा हम दे रहे हैं, थोड़ा काम कर दो मेरा। बोलिए सर, क्या करना होगा? नहीं, नहीं, उसको ठोक देना है, बाकी जो होगा हम सरकार से देख लेंगे। ᱟᱨ ᱱᱚᱝᱠᱟ ᱠᱟᱛᱮ ᱯᱩᱞᱤᱥ ᱯᱨᱚᱥᱟᱥᱚᱱ ᱠᱚ ᱢᱮᱱᱟ, ठीक है, उसको एनकाउंटर कर देते हैं। और थोड़ा बहुत नेतागिरी करता है, केस उस तो है ही है, बस हम लोग गैंगस्टर बना देते हैं, स्क्रिप्ट हम लोग ऐसे लिखते हैं। ᱟᱨ ᱚᱱᱠᱟ ᱠᱟᱛᱮ ᱛᱟᱭᱱᱚᱢ ᱫᱚ ᱩᱱᱤ ᱠᱚ ᱟᱨᱮᱥᱴᱤᱝ ᱮᱭᱟ᱾ ᱟᱨᱮᱥᱴᱤᱝ ᱠᱟᱛᱮ ᱛᱟᱭᱱᱚᱢ ᱵᱩᱨᱩ ᱥᱮᱫ ᱤᱫᱤ ᱠᱟᱛᱮ ᱠᱚ ᱢᱮᱛᱟᱭᱟ, "ᱵᱷᱟᱜᱽ, ᱵᱷᱟᱜᱽ, ᱵᱷᱟᱜᱽ", ᱛᱟᱢ ᱯᱟᱹᱪᱷᱞᱟᱹ ᱥᱮᱫ ᱠᱷᱚᱱ ᱠᱚ ᱴᱷᱩᱭᱮᱭᱟ᱾ ᱱᱚᱣᱟ ᱜᱮ ᱥᱠᱨᱤᱯᱴ ᱵᱮᱱᱟᱜᱼᱟ ᱟᱨ ᱱᱚᱝᱠᱟ ᱜᱮ ᱯᱚᱞᱤᱴᱤᱥᱤᱭᱟᱱ ᱯᱚᱞᱤᱴᱤᱠᱟᱞ ᱢᱟᱨᱰᱟᱨ ᱦᱩᱭᱩᱜᱼᱟ᱾ ᱚᱱᱟ ᱫᱚ ᱯᱚᱞᱤᱴᱤᱠᱟᱞ ᱢᱟᱨᱰᱟᱨ ᱠᱟᱱᱟ᱾ ᱟᱨ ᱩᱱᱤ ᱢᱟ ᱚᱸᱰᱮ ᱢᱟ ᱥᱮᱞ ᱢᱮᱱᱟᱜᱼᱟ, BCCL ᱢᱮᱱᱟᱜᱼᱟ, CCL ᱢᱮᱱᱟᱜᱼᱟ, ᱟᱨ ᱢᱮᱱᱟᱜᱼᱟ ᱚᱸᱰᱮ ᱟᱰᱟᱱᱤ ᱜᱨᱩᱯ ᱢᱮᱱᱟᱜᱼᱟ, ᱢᱟᱭᱤᱱᱥ᱾ ᱤᱱᱟᱹᱠᱷᱟᱱ ᱱᱩᱠᱩᱣᱟᱜ ᱱᱚᱣᱟ ᱵᱤᱨᱳᱫᱷ ᱨᱮ ᱱᱩᱭ ᱟᱣᱟᱡᱽ ᱩᱴᱷᱟᱹᱣᱮᱫ ᱛᱟᱦᱮᱱᱚᱜ ᱟᱹᱫᱤᱵᱟᱹᱥᱤ ᱠᱚ, भाई न्याय देना होगा, जमीन जब मेरा है तो खनिज किसका होगा? ᱥᱩᱯᱨᱤᱢ ᱠᱳᱨᱴ ᱮ ᱢᱮᱱᱮᱫᱼᱟᱭ, जिसकी जमीन उसकी खनिज, तो जमीन मेरा और खनिज उसका, रॉयल्टी सरकार का, और हम धूला मेरा, मेरे लिए धूला खाली। ᱛᱚ ᱱᱚᱣᱟ ᱡᱤᱱᱤᱥ ᱥᱩᱨᱭᱟ ᱦᱟᱸᱥᱫᱟ ᱟᱣᱟᱡᱽ ᱩᱴᱷᱟᱹᱣᱮᱫ ᱛᱟᱦᱮᱱᱚᱜ ᱮ, ᱡᱚᱱᱛᱟ ᱟᱣᱟᱡᱽ ᱩᱴᱷᱟᱹᱣᱮᱫ ᱛᱟᱦᱮᱱ, ᱫᱟᱵᱮ ᱠᱩᱪᱞᱮ ᱦᱚᱲ ᱟᱣᱟᱡᱽ ᱩᱴᱷᱟᱹᱣᱮᱫ ᱛᱟᱦᱮᱱ, ᱚᱱᱟ ᱟᱣᱟᱡᱽ ᱫᱟᱵᱟᱣ ᱞᱟᱹᱜᱤᱫ ᱛᱮ ᱱᱩᱭᱟᱜ ᱫᱚ ᱮᱱᱠᱟᱣᱩᱱᱴᱟᱨ ᱠᱮᱫᱮᱭᱟ ᱠᱚ᱾ ᱱᱚᱣᱟ ᱠᱟᱱᱟ᱾ ᱠᱨᱤᱥᱱᱟ ᱦᱟᱸᱥᱫᱟ ᱜᱚᱢᱠᱮ, ᱮᱱᱠᱷᱟᱱ ᱡᱟᱦᱟᱸᱭ ᱜᱮ ᱟᱣᱟᱡᱽ ᱠᱚ ᱨᱟᱠᱟᱵᱟ, ᱛᱟᱦᱚᱞᱮ ᱪᱮᱫ ᱩᱱᱠᱩ ᱪᱮᱛᱟᱱ ᱨᱮ ᱱᱚᱝᱠᱟ ᱜᱮ ᱦᱩᱭᱩᱜᱼᱟ? ᱥᱮ ᱡᱟᱦᱟᱸ ᱞᱮᱠᱟ ᱱᱚᱣᱟ ᱦᱚᱸᱠᱚ ᱞᱟᱹᱭᱮᱫ ᱛᱟᱦᱮᱸᱫ ᱡᱮ ᱟᱠᱚ ᱢᱤᱫᱴᱟᱝ ᱠᱚ ᱯᱞᱮᱱᱤᱝ ᱮᱫᱟ, ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱱᱩᱠᱩ ᱜᱩᱱᱰᱟᱹ ᱠᱚ ᱢᱮᱱᱟᱜ ᱠᱚᱣᱟ, ᱱᱩᱠᱩ ᱠᱚ ᱥᱟᱯᱷᱟᱭ ᱞᱟᱹᱜᱤᱫ ᱮ, ᱚᱠᱟᱴᱟᱜ? ᱫᱮᱠᱷᱚ, ᱜᱩᱱᱰᱟᱹ ᱡᱩᱫᱤ ᱵᱟᱠᱚ ᱛᱟᱦᱮᱱᱟ ᱪᱮ, ᱤᱱᱟᱹᱠᱷᱟᱱ ᱯᱩᱞᱤᱥᱟᱜ ᱠᱟᱹᱢᱤ ᱜᱮ ᱪᱟᱵᱟᱜᱼᱟ᱾ ᱜᱩᱱᱰᱟᱹ ᱡᱩᱫᱤ ᱠᱚ ᱪᱟᱵᱟᱜᱼᱟ, ᱤᱱᱟᱹᱠᱷᱟᱱ ᱟᱠᱚᱣᱟᱜ ᱠᱟᱹᱢᱤ ᱢᱟ ᱛᱟᱠᱚ ᱟᱹᱰᱤᱜᱟᱱ ᱯᱷᱟᱸᱥᱟᱜ ᱫᱚ᱾ ᱜᱩᱱᱰᱟᱹ ᱫᱟᱨᱟᱭ ᱛᱮᱠᱚ ᱜᱚᱡ ᱦᱚᱪᱚ ᱠᱚᱣᱟ, ᱜᱩᱱᱰᱟᱹ ᱠᱚ ᱠᱟᱸᱰ ᱦᱚᱪᱚ ᱠᱚᱣᱟ, ᱛᱟᱠᱤ ᱟᱠᱚ ᱱᱚᱰᱮ ᱰᱤᱥᱴᱟᱨᱵ ᱫᱚᱦᱚ ᱠᱟᱜ ᱠᱷᱟᱱ ᱚᱱᱟᱨᱮ ᱵᱟᱡᱮᱴ ᱵᱮᱱᱟᱜᱼᱟ᱾ ᱡᱮᱢᱚᱱ ᱱᱟᱠᱥᱟᱞᱤ ᱫᱚ ᱵᱟᱹᱱᱩᱜ ᱠᱚᱣᱟ, ᱱᱟᱠᱥᱟᱞᱤ ᱧᱩᱛᱩᱢ ᱛᱮ ᱧᱤᱫᱟᱹ ᱵᱮᱲᱟ ᱱᱩᱠᱩ ᱜᱮ ᱚᱱᱟ ᱦᱟᱹᱛᱤᱭᱟᱹᱨ ᱜᱮ ᱰᱨᱮᱥ ᱵᱚᱫᱚᱞ ᱠᱟᱛᱮ ᱠᱟᱸᱰ ᱟᱠᱚ᱾ ᱟᱨ ᱠᱟᱸᱰ ᱟᱠᱚ कि बहुत अशांत है, एरिया डिस्टर्ब हो गया है, ये रेड अलर्ट एरिया इसको घोषित किया जाए, रेड जोन, और हम लोग को नक्सल उन्मूलन चलाना होगा, इसलिए केंद्र से एक अलग बजट बनाया जाए। ᱛᱚ ᱚᱱᱠᱟᱛᱮ ᱠᱮᱱᱫᱨᱚ ᱠᱷᱚᱱ, ᱨᱟᱡᱽ ᱠᱷᱚᱱ ᱵᱟᱡᱮᱴ ᱵᱮᱱᱟᱜᱼᱟ, ᱟᱨ ᱚᱱᱟ ᱫᱚᱠᱚ ᱵᱟᱱᱫᱟᱨ ᱵᱟᱸᱴᱟ, ᱵᱟᱱᱫᱟᱨ ᱵᱟᱸᱴᱟ ᱠᱚ᱾ और नक्सली के नाम से कुछ आदमी को मारना है। जो लोग ये आंदोलनकारी होता है, जो लोग सरकार के विरोध में आंदोलन करता है, कंपनी के विरोध में आंदोलन करता है, बस इनको नक्सली का ठप्पा लगा के मार देना है। ᱱᱚᱣᱟ ᱪᱟᱞᱟᱜ ᱠᱟᱱᱟ᱾ ᱴᱷᱤᱠ ᱜᱮᱭᱟ ᱫᱟᱵᱮ? ᱛᱚ ᱫᱤᱥᱚᱢ ᱨᱮ ᱱᱤᱛᱚᱜ ᱟᱹᱰᱤ ᱠᱷᱟᱛᱨᱟ ᱜᱮᱭᱟ, ᱟᱝᱨᱮᱡᱽ ᱥᱚᱢᱚᱭ ᱠᱷᱚᱱ ᱦᱚᱸ ᱠᱷᱟᱛᱨᱟ ᱦᱮᱡ ᱟᱠᱟᱱᱟ ᱠᱤ ᱟᱵᱚ ᱟᱹᱫᱤᱵᱟᱹᱥᱤ ᱵᱟᱧᱪᱟᱜ ᱞᱟᱹᱜᱤᱫ ᱫᱚ ᱢᱤᱫᱴᱤᱡ ᱜᱮ ᱩᱯᱟᱹᱭ ᱢᱮᱱᱟᱜᱼᱟ᱾ ᱨᱟᱡᱽᱱᱤᱛᱤ ᱪᱮᱫ ᱛᱮ ᱪᱟᱞᱟᱜ ᱠᱟᱱᱟ, ᱫᱤᱥᱚᱢ ᱪᱮᱫ ᱛᱮ ᱪᱟᱞᱟᱜ ᱠᱟᱱᱟ, ᱱᱚᱣᱟ ᱡᱤᱱᱤᱥ ᱡᱩᱫᱤ ᱵᱚᱱ ᱵᱩᱡᱷᱟᱹᱣ ᱧᱟᱢᱟ ᱟᱵᱚᱨᱮᱱ ᱡᱩᱣᱟᱹᱱ ᱠᱚᱲᱟ ᱠᱚ, ᱮᱱᱠᱷᱟᱱ 5 ᱥᱟᱞ ᱛᱮ ᱟᱵᱚ ᱵᱚᱱ ᱵᱟᱧᱪᱟᱜ ᱨᱮᱱᱟᱜ ᱦᱚᱨ ᱵᱚᱱ ᱵᱮᱱᱟᱣ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱵᱤᱡᱽᱱᱮᱥ ᱵᱮᱯᱟᱨ᱾ ᱦᱟᱥᱟ ᱢᱮᱱᱟᱜᱼᱟ ᱟᱵᱚ ᱴᱷᱮᱱ, ᱪᱟᱥ ᱢᱮᱱᱟᱜᱼᱟ ᱟᱵᱚ ᱴᱷᱮᱱ, ᱵᱩᱨᱩ ᱢᱮᱱᱟᱜᱼᱟ ᱟᱵᱚ ᱴᱷᱮᱱ᱾ ᱡᱩᱫᱤ ᱟᱵᱚ ᱵᱤᱡᱽᱱᱮᱥ ᱨᱮᱵᱚᱱ ᱟᱬᱜᱚᱭᱮᱱᱟ, ᱢᱟᱨᱠᱮᱴ ᱢᱟ ᱠᱷᱩᱫ ᱜᱮ ᱟᱵᱚ ᱠᱟᱱᱟ ᱵᱚᱱ ᱟᱹᱫᱤᱵᱟᱹᱥᱤ ᱜᱮ, ᱤᱱᱟᱹᱠᱷᱟᱱ ᱱᱩᱠᱩ ᱟᱵᱚ ᱥᱟᱶ ᱠᱚ ᱛᱟᱯᱟᱢ ᱫᱟᱲᱮᱭᱟᱜᱼᱟ? ᱢᱟᱨᱣᱟᱲᱤ, ᱵᱟᱱᱤᱭᱟ, ᱱᱩᱠᱩ ᱜᱩᱡᱽᱨᱟᱛᱤ ᱠᱚ ᱛᱟᱯᱟᱢ ᱫᱟᱲᱮᱭᱟᱜᱼᱟ? ᱩᱱᱤ ᱢᱟ ᱪᱟᱸᱫ ᱦᱚᱲ ᱦᱚᱸ ᱵᱟᱹᱱᱩᱜ ᱠᱚᱣᱟ, ᱜᱤᱱᱛᱤ ᱨᱮᱦᱚᱸ ᱵᱟᱹᱱᱩᱜ ᱠᱚᱣᱟ᱾ ᱤᱱᱟᱹᱠᱷᱟᱱ ᱟᱵᱚᱣᱟᱜ ᱢᱟᱨᱠᱮᱴ ᱛᱮ ᱩᱱᱤ ᱠᱤᱥᱟᱹᱬᱚᱜ ᱠᱟᱱᱟ, ᱟᱨ ᱩᱱᱤ ᱠᱤᱥᱟᱹᱬᱚᱜ ᱠᱟᱱᱟ, ᱚᱱᱟ ᱯᱩᱭᱥᱟᱹ ᱛᱮ ᱟᱵᱚ ᱠᱚ ᱥᱟᱥᱚᱱᱮᱫ ᱵᱚᱱᱟ᱾ ᱱᱚᱣᱟ ᱡᱤᱱᱤᱥ ᱚᱠᱚᱭ ᱯᱚᱞᱤᱴᱤᱥᱤᱭᱟᱱ ᱵᱟᱠᱚ ᱞᱟᱹᱭᱟ, ᱚᱠᱚᱭ ᱵᱤᱭᱩᱨᱳᱠᱨᱮᱴᱥ ᱵᱟᱠᱚ ᱞᱟᱹᱭᱟ, ᱚᱠᱚᱭ ᱟᱵᱚᱨᱮᱱ ᱵᱮᱝᱠᱟᱨᱥ ᱵᱟᱠᱚ ᱞᱟᱹᱭᱟ, ᱪᱮ ᱟᱵᱚᱨᱮᱱ ᱰᱟᱠᱛᱟᱨ ᱤᱧᱡᱤᱱᱤᱭᱟᱨ ᱱᱚᱣᱟ ᱤᱫᱤ ᱠᱟᱛᱮ ᱵᱟᱠᱚ ᱪᱤᱱᱛᱟᱹᱭᱮᱫᱟ ᱠᱤ ᱟᱹᱫᱤᱵᱟᱹᱥᱤ ᱟᱜᱞᱮ 5 ᱥᱟᱞ ᱛᱮ सत्ता मेरा हाथ में होगा, शासन मेरा हाथ में होगा, मेरा व्यवस्था, मेरा सरकार। ᱚᱱᱟ ᱠᱚ ᱢᱮᱱᱟ ᱟᱵᱚᱣᱟᱜ ᱥᱚᱨᱠᱟᱨ, ᱟᱵᱚᱣᱟᱜ ᱟᱹᱛᱩ ᱨᱮ ᱟᱵᱚᱣᱟᱜ ᱨᱟᱡᱽ, ᱚᱱᱟ ᱦᱩᱭᱩᱜᱼᱟ ᱡᱟᱦᱟᱸ ᱦᱤᱞᱳᱜ ᱟᱵᱚ ᱴᱷᱮᱱ ᱱᱚᱣᱟ ᱦᱤᱡᱩᱜᱼᱟ, ᱯᱩᱭᱥᱟᱹ᱾ ᱛᱚ ᱚᱱᱟ ᱢᱟ ᱵᱟᱹᱱᱩᱜ ᱟᱱ ᱛᱟᱵᱚᱱᱟ ᱟᱵᱚ ᱴᱷᱮᱱ᱾ ᱯᱩᱭᱥᱟᱹ ᱵᱟᱹᱱᱩᱜ ᱟᱱᱟ, ᱨᱟᱡᱽ ᱟᱢ ᱚᱠᱟ ᱠᱷᱚᱱ? ᱦᱮᱢᱟᱱᱛ ᱥᱚᱨᱮᱱ ᱫᱚ ᱦᱟᱹᱱᱤ ᱴᱷᱮᱱᱮ ᱦᱟᱛᱟᱣᱟ, ᱡᱮᱱ ᱴᱷᱮᱱ᱾ ᱤᱱᱟᱹᱠᱷᱟᱱ ᱟᱹᱵᱤᱱᱟᱜ ᱮ ᱠᱟᱹᱢᱤᱭᱟ ᱪᱮ ᱡᱮᱱᱟᱜ ᱮ ᱠᱟᱹᱢᱤᱭᱟ? ᱱᱚᱣᱟ ᱟᱵᱚᱨᱮᱱ ᱵᱩᱲᱵᱟᱹᱠ ᱡᱟᱦᱟᱸᱭ ᱚᱞ ᱯᱟᱲᱦᱟᱣ ᱦᱚᱲ ᱢᱮᱱᱟᱜ ᱠᱚᱣᱟ, ᱵᱩᱲᱵᱟᱹᱠ ᱚᱞ ᱯᱟᱲᱦᱟᱣ ᱦᱚᱲ ᱠᱚ, ᱱᱩᱠᱩ ᱱᱚᱣᱟ ᱡᱤᱱᱤᱥ ᱵᱟᱠᱚ ᱵᱩᱡᱷᱟᱹᱣᱟ᱾ ᱯᱚᱞᱤᱴᱤᱠᱟᱞ ᱡᱟᱦᱟᱸ ᱡᱮ ᱪᱟᱞ ᱠᱚ ᱢᱮᱱᱟ, ᱚᱱᱟ ᱯᱚᱞᱤᱴᱤᱠᱟᱞ ᱪᱟᱞ ᱵᱟᱝ ᱠᱚ ᱵᱩᱡᱷᱟᱹᱣᱟ᱾ ᱟᱨ ᱩᱱᱠᱩ ᱫᱚ ᱥᱮᱱᱴᱤᱢᱮᱱᱴᱟᱞ, ᱩᱱᱠᱩ ᱢᱟᱨᱟᱝ ᱦᱚᱸ ᱥᱮᱱᱴᱤᱢᱮᱱᱴᱟᱞ ᱠᱟᱱᱟ ᱠᱚ᱾ ᱡᱟᱦᱟᱸᱭ ᱚᱞ ᱯᱟᱲᱦᱟᱣ ᱦᱚᱲ ᱢᱮᱱᱟᱜ ᱠᱚᱣᱟ ᱪᱮ ᱟᱵᱚᱨᱮᱱ ᱡᱟᱦᱟᱸᱭ ᱵᱩᱫᱽᱫᱷᱤᱡᱤᱵᱤ ᱠᱚ ᱢᱮᱱᱚᱜᱚᱜ ᱠᱟᱱᱟ, ᱱᱩᱠᱩ ᱦᱚᱸ ᱢᱟᱨᱟᱝ ᱢᱟᱱᱩᱵᱟᱫᱤ ᱵᱤᱪᱟᱨ ᱫᱷᱟᱨᱟ ᱠᱚ ᱠᱟᱱᱟ ᱠᱚ᱾ कि आदिवासी को कैसे बुड़बक बना के रखेंगे, ᱚᱱᱟ ᱜᱮᱠᱚ ᱯᱞᱟᱱᱟ᱾ आदिवासी को कैसे एम्पावर करेंगे, ᱚᱱᱟ ᱫᱚ ᱵᱟᱠᱚ ᱜᱟᱞᱢᱟᱨᱟᱣᱟ᱾ ᱟᱹᱞᱤᱧ ᱢᱟ ᱫᱟᱬᱟᱱᱟᱞᱤᱧ ᱛᱚ, ᱟᱸᱡᱚᱢ ᱠᱚᱣᱟᱞᱤᱧ᱾ सर, दारू पीने का बात कर सकता है, लेकिन 1 घंटा समाज के लिए समय नहीं दे सकता। ᱤᱱᱟᱹᱠᱷᱟᱱ ᱟᱹᱵᱤᱱᱟᱜ ᱥᱚᱢᱟᱡᱽ ᱚᱠᱟ ᱥᱮᱫ ᱪᱟᱞᱟᱜᱼᱟ? मिश्रा जी नहीं मरवाएगा तो कौन मरवाएगा, बोलिए? कोई भी हमको मरवाएगा। ᱱᱚᱣᱟ ᱥᱛᱷᱤᱛᱤ ᱦᱮᱡ ᱟᱠᱟᱱᱟ᱾ समय है, अभी भी 3 साल, 5 साल हम लोग काम करेंगे तो राज सत्ता में हम लोग का अंगुली में नाचेगा, हमारा अंगुली में नाचेगा। कुछ नहीं करना पड़ेगा, लड़ाई भी नहीं लड़ना पड़ेगा, केवल हमको मार्केट कब्जा करना होगा। मार्केट तो खुद हम हैं, केवल हमको बिजनेस में उतरना है। जिस दिन आदिवासी बिजनेस में उतर गए, उसी दिन ये बाहरली लोग को हम लोग, बोलता है ना, नाको चने, उसको चबवाएंगे। ये हो सकता है। ᱦᱟᱸᱥᱫᱟ ᱜᱚᱢᱠᱮ, ᱡᱟᱦᱟᱸ ᱞᱮᱠᱟ ᱥᱩᱨᱭᱟ ᱦᱟᱸᱥᱫᱟ ᱯᱷᱮᱠ ᱮᱱᱠᱟᱣᱩᱱᱴᱟᱨ ᱦᱩᱭᱱᱟ, ᱮᱱᱠᱷᱟᱱ ᱱᱤᱛᱚᱜ ᱡᱟᱦᱟᱸᱭ ᱥᱟᱱᱛᱟᱲ ᱠᱚ ᱢᱮᱱᱟᱜ ᱟᱠᱟᱫ ᱠᱚᱣᱟ, ᱩᱱᱠᱩ ᱫᱚ ᱛᱚᱵᱮ ᱟᱣᱟᱡᱽ ᱨᱟᱠᱟᱵ ᱛᱮᱠᱚ ᱵᱚᱛᱚᱨᱚᱜᱼᱟ ᱛᱚ ᱛᱚᱵᱮ ᱢᱟ ᱛᱚ? ᱦᱮᱸ, ᱵᱚᱛᱚᱨ ᱜᱮ᱾ ᱟᱹᱵᱤᱱ ᱪᱤᱱᱛᱟᱹ ᱦᱩᱭ ᱟᱹᱵᱤᱱᱟ ᱱᱤᱛᱚᱜ᱾ ᱟᱹᱵᱤᱱ ᱢᱟ ᱪᱤᱱᱛᱟᱹ ᱦᱩᱭ ᱟᱹᱵᱤᱱᱟ, ᱡᱩᱫᱤ ᱥᱟᱯᱳᱡ ᱥᱩᱨᱭᱟ ᱦᱟᱸᱥᱫᱟ ᱡᱮᱮᱞᱠᱮᱢ ᱯᱟᱨᱴᱤ ᱠᱷᱚᱱᱮ ᱛᱤᱸᱜᱩ ᱞᱮᱱᱟ, ᱚᱱᱟ ᱞᱟᱦᱟᱛᱮ ᱵᱤᱡᱮᱯᱤ ᱠᱷᱚᱱᱮ ᱛᱟᱦᱮᱸ ᱠᱟᱱᱟᱭ, ᱥᱮᱠᱮᱱᱰ ᱯᱚᱡᱤᱥᱚᱱ ᱮ ᱦᱮᱡ ᱟᱭ, ᱡᱩᱫᱤ ᱩᱱᱤ ᱞᱮᱠᱟᱱ ᱦᱚᱲ ᱠᱚ ᱮᱱᱠᱟᱣᱩᱱᱴᱟᱨ ᱫᱟᱲᱮᱭᱟᱠᱚᱣᱟ, ᱤᱱᱟᱹᱠᱷᱟᱱ ᱟᱨᱚ ᱢᱟ ᱥᱚᱢᱵᱷᱚᱵ ᱦᱮ, ᱠᱩᱪ ᱵᱷᱤ ᱦᱮ, ᱠᱩᱪ ᱵᱷᱤ ᱦᱳ ᱥᱟᱠᱛᱟ ᱦᱮ᱾ ᱛᱚ ᱤᱱᱟᱹᱠᱷᱟᱱ ᱠᱷᱟᱛᱨᱟ ᱫᱚ ᱚᱱᱟ ᱠᱟᱱᱟ, ᱟᱹᱵᱤᱱ ᱡᱩᱫᱤ ᱯᱚᱞᱤᱴᱤᱠᱟᱞ ᱮᱱᱮᱢᱤ ᱵᱤᱱ ᱵᱮᱱᱟᱣ ᱮᱱᱟ, ᱠᱚᱨᱯᱳᱨᱮᱴ ᱮᱱᱮᱢᱤ ᱵᱤᱱ ᱵᱮᱱᱟᱣ ᱮᱱᱟ, ᱤᱱᱟᱹᱠᱷᱟᱱ ᱯᱩᱞᱤᱥ ᱫᱚ ᱩᱱᱠᱤᱱᱟᱜ ᱠᱟᱛᱷᱟᱭ ᱟᱸᱡᱚᱢᱟᱭ, ᱟᱹᱵᱤᱱᱟᱜ ᱫᱚ ᱵᱟᱭ ᱟᱸᱡᱚᱢᱟᱭ᱾ ᱡᱟᱱᱛᱟ ᱥᱮᱵᱚᱠ ᱫᱚ ᱵᱟᱝ ᱠᱟᱱᱟ, OIGS ᱫᱚ ᱵᱟᱝ ᱠᱟᱱᱟ, OIGS, All India Government Service, ᱢᱚᱛᱞᱚᱵ ᱵᱷᱟᱨᱚᱛ ᱥᱚᱨᱠᱟᱨ ᱥᱮᱵᱟᱨᱛᱷ᱾ ᱵᱷᱟᱨᱚᱛ ᱥᱚᱨᱠᱟᱨ ᱚᱠᱚᱭ, ᱱᱚᱣᱟ ᱜᱮ ᱵᱟᱵᱚᱱ ᱵᱟᱲᱟᱭᱟ᱾ ᱟᱵᱚᱨᱮᱱ ᱛᱤᱱᱟᱹᱜ ᱰᱟᱠᱛᱟᱨ ᱤᱧᱡᱤᱱᱤᱭᱟᱨ ᱠᱚ ᱵᱟᱲᱟᱭᱟ, ᱛᱤᱱᱟᱹᱜ ᱢᱟᱥᱴᱟᱨ ᱠᱚ ᱵᱟᱲᱟᱭᱟ OIGS? तो जब तक आपको कानून, संविधान आपको नहीं मालूम होगा, तो आप शासन क्या चलाएंगे? मालिक कैसे बनिएगा? ᱱᱚᱣᱟ ᱠᱟᱱᱟ ᱥᱚᱢᱚᱥᱭᱟ᱾ ᱛᱚ ᱟᱵᱚᱨᱮᱱ ᱫᱚ ᱚᱞ ᱯᱟᱲᱦᱟᱜ ᱠᱟᱱᱟ ᱠᱚ, ᱠᱮᱵᱚᱞ ᱞᱟᱡ ᱟᱹᱥᱩᱞ ᱞᱟᱹᱜᱤᱫ ᱠᱚ ᱯᱟᱲᱦᱟᱜ ᱠᱟᱱᱟ᱾ ᱥᱚᱢᱟᱡᱽ ᱨᱮ, ᱥᱚᱢᱟᱡᱽ ᱮᱢᱯᱟᱣᱟᱨ ᱞᱟᱹᱜᱤᱫ, ᱥᱚᱢᱟᱡᱽ ᱯᱟᱣᱟᱨᱯᱷᱩᱞ ᱞᱟᱹᱜᱤᱫ, ᱥᱚᱢᱟᱡᱽ ᱨᱩᱞᱤᱝ ᱞᱟᱹᱜᱤᱫ ᱫᱚ ᱵᱟᱠᱚ ᱯᱟᱲᱦᱟᱜ ᱠᱟᱱᱟ᱾ ᱡᱮ ᱤᱧ ᱱᱚᱰᱮ ᱥᱟᱛᱛᱟᱧ ᱥᱟᱢᱵᱲᱟᱣᱟ, ᱤᱧ ᱱᱚᱰᱮ ᱢᱟᱹᱞᱤᱠ ᱤᱧ ᱵᱮᱱᱟᱜᱼᱟ, ᱚᱱᱟ ᱞᱟᱹᱜᱤᱫ ᱫᱚ ᱛᱷᱚᱲᱤ ᱠᱚ ᱪᱤᱱᱛᱟᱹᱭᱮᱫᱼᱟ᱾ ᱚᱱᱮ ᱡᱮ ᱥᱟᱞᱠᱷᱟᱱ ᱢᱩᱨᱢᱩ ᱵᱟᱭ ᱢᱮᱱᱟᱭ, ᱥᱟᱱᱛᱟᱲ ᱠᱚ ᱟᱵᱚ ᱫᱚ ᱥᱮᱛᱟ ᱟᱨ ᱥᱩᱠᱨᱤ ᱠᱚ ᱵᱮᱱᱟᱣ ᱟᱠᱟᱫ ᱵᱚᱱᱟ, ᱥᱮᱛᱟ ᱟᱨ ᱥᱩᱠᱨᱤ᱾ कुत्ता को जैसे माने टुकड़ा फेंक देने के बाद वो कभी उसका भौंकेगा भी नहीं उसके सामने, वो केवल दुम हिलाएगा। बस वही है, सुअर को जैसे जो फेंक दो, जो देगा वही खाएगा। ᱟᱵᱚ ᱚᱱᱮ ᱚᱱᱠᱟ ᱟᱠᱟᱱᱟ ᱵᱚᱱ᱾ रहमो करम में जो आदमी जीता है वो आंदोलन नहीं कर सकता है। ᱨᱟᱦᱢᱩ ᱠᱟᱨᱟᱢ ᱨᱮ ᱱᱤᱛᱚᱜ ᱵᱚᱱ ᱪᱟᱞᱟᱜ ᱠᱟᱱᱟ᱾ 5 ᱠᱤᱞᱳ ᱨᱟᱥᱚᱱ ᱟᱨ ᱢᱟᱭᱭᱟ ᱭᱳᱡᱚᱱᱟ, नौकरी ना मिले तो भी ठीक है, टीचर ना बने तो भी ठीक है। माइंस मिनरल तो बहुत बड़ी बात है। हम लोग को, हमारा व्यवस्था में हम लोग को अभी 16,000 ग्राम सभा को जुडिशियरी पावर मिल रहा था, मिलने वाला था पेसा के तहत, लेकिन पेसा कानून कांग्रेस ने पेंच लगा दिए और कुछ बुद्धिजीवियों ने पेंच लगा दिए, सरकार उसको लागू नहीं कर रहे हैं। तो हमारा माझी और परगना लोग खुश है, क्योंकि बोलेरो मिलता है। अब बोलेरो मिला है जेएमएम से, तो क्या बोलेगा? जेएमएम के खिलाफ थोड़े आवाज उठाएगा। मजिस्ट्रेट हमको नहीं बनना है, हमको जज नहीं बनना है, जुडिशियल पावर नहीं लेना है, हमको बोलेरो चाहिए, हमको मोटरसाइकिल चाहिए, हमको मैया योजना चाहिए और हमको 5 किलो राशन चाहिए। वो आदमी आंदोलन नहीं कर सकता है। ᱱᱚᱣᱟ ᱠᱟᱱᱟ ᱥᱚᱢᱚᱥᱭᱟ᱾ तो इनकाउंटर क्या है? अभी कितनों का इनकाउंटर होगा? हम लोग देशद्रोह में हम लोग फंसे ना, हम लोग क्या गलत किए थे? संविधान में बताया का काम किए, लेकिन हमको देशद्रोह में फंसाया। ᱤᱱᱟᱹᱠᱷᱟᱱ ᱵᱟᱹᱠᱤ ᱦᱚᱲ ᱱᱤᱛᱚᱜ ᱞᱟᱹᱭᱟᱢ ᱠᱟᱹᱱᱟᱹᱧ, ᱪᱚᱠ ᱪᱚᱣᱨᱟᱦᱮ ᱠᱚᱨᱮ ᱟᱰᱰᱟ ᱜᱮᱠᱚ ᱵᱚᱱᱫᱚ ᱠᱮᱜᱼᱟ᱾ ᱤᱱᱟᱹᱠᱷᱟᱱ ᱵᱩᱡᱷᱟᱹᱣ ᱢᱮ ᱛᱤᱱᱟᱹᱜ ᱠᱚ ᱵᱚᱛᱚᱨ ᱟᱠᱟᱱᱟ᱾ ᱤᱱᱟᱹᱠᱷᱟᱱ ᱛᱷᱟᱨᱰ ᱡᱮᱱᱰᱟᱨ ᱫᱚ ᱵᱟᱝᱟ, ᱯᱷᱳᱨᱛᱷ ᱡᱮᱱᱰᱟᱨ ᱨᱮᱵᱚᱱ ᱦᱮᱡ ᱟᱠᱟᱱᱟ᱾ ᱫᱮᱵᱟᱥᱤᱥ, ᱱᱚᱣᱟ ᱡᱤᱱᱤᱥ ᱫᱚ ᱵᱩᱡᱷᱟᱹᱣ ᱢᱟ᱾ ᱱᱚᱣᱟ ᱡᱟᱦᱟᱸᱭ ᱜᱮᱠᱚ ᱱᱚᱣᱟ ᱠᱚ ᱧᱮᱞᱟ ᱵᱷᱤᱰᱤᱭᱳ ᱱᱟᱦᱟᱜ, ᱛᱷᱟᱨᱰ ᱡᱮᱱᱰᱟᱨ ᱫᱚᱠᱚ ᱵᱩᱡᱷᱟᱹᱣᱮᱜᱼᱟ ᱞᱮᱪᱨᱮ, ᱯᱷᱳᱨᱛᱷ ᱡᱮᱱᱰᱟᱨ ᱫᱚ ᱦᱩᱭᱩᱜ ᱠᱟᱱᱟ ᱢᱟᱱᱥᱤᱠ ᱞᱮᱪᱨᱮ᱾ ᱟᱨ ᱢᱟᱱᱥᱤᱠ ᱞᱮᱪᱨᱮ ᱫᱚ ᱵᱚᱦᱩᱛ ᱠᱚ ᱠᱷᱟᱛᱨᱟ᱾ ᱪᱮᱫ ᱠᱷᱟᱛᱨᱟ? ᱩᱱᱤ ᱫᱚ ᱵᱟᱭ ᱨᱚᱲ ᱠᱮᱭᱟ, ᱵᱟᱭ ᱛᱟᱯᱟᱢ ᱠᱮᱭᱟ᱾ ᱟᱵᱚ ᱠᱚ ᱚᱱᱠᱟ ᱠᱮᱫ ᱵᱚᱱᱟ, ᱯᱷᱳᱨᱛᱷ ᱡᱮᱱᱰᱟᱨ ᱨᱮᱵᱚᱱ ᱦᱮᱡ ᱮᱱᱟ᱾ ᱱᱤᱛᱚᱜ ᱱᱟᱣᱟ ᱵᱷᱟᱨᱥᱟᱱ ᱱᱚᱣᱟ ᱞᱤᱧ ᱚᱰᱚᱠ ᱟᱠᱟᱫ ᱦᱚᱞᱟ ᱢᱟᱦᱫᱮᱨ ᱠᱷᱚᱱ, ᱚᱱᱟ ᱯᱷᱳᱨᱛᱷ ᱡᱮᱱᱰᱟᱨ᱾ ᱟᱫᱚ ᱱᱤᱛᱚᱜ ᱱᱟᱜ ᱦᱚᱲ ᱱᱚᱣᱟ ᱱᱟᱜ ᱠᱚ ᱴᱷᱤᱠᱟᱹᱭᱟ, ᱥᱟᱹᱨᱤ ᱛᱮᱜᱮ ᱯᱷᱳᱨᱛᱷ ᱡᱮᱱᱰᱟᱨ ᱠᱟᱱᱟ ᱵᱚᱱ ᱪᱮ ᱛᱷᱟᱨᱰ ᱡᱮᱱᱰᱟᱨ? ᱛᱷᱟᱨᱰ ᱡᱮᱱᱰᱟᱨ ᱫᱚᱠᱚ ᱛᱟᱯᱟᱝᱟ᱾ ᱛᱷᱟᱨᱰ ᱡᱮᱱᱰᱟᱨ ᱫᱚ ᱟᱢ ᱵᱟᱢ ᱪᱷᱮᱲᱟᱣ ᱫᱟᱲᱮᱭᱟᱭᱟ, ᱞᱮᱠᱤᱱ ᱯᱷᱳᱨᱛᱷ ᱡᱮᱱᱰᱟᱨ ᱫᱚ ᱟᱢ ᱪᱷᱮᱲᱟᱣ ᱢᱮ ᱟᱨ ᱵᱟᱹᱦᱩᱢ ᱮᱲᱮᱭᱮ ᱨᱮᱦᱚᱸ ᱴᱷᱤᱠ ᱜᱮᱭᱟ᱾ ᱦᱟᱥᱟ ᱢᱟ ᱮᱲᱮᱭᱮᱫ ᱢᱮᱜᱮᱭᱟᱭ, ᱨᱮᱡᱮᱫ ᱢᱮᱜᱮᱭᱟ ᱠᱚ, ᱚᱱᱟᱨᱮ ᱵᱟᱢ ᱨᱤᱭᱮᱠᱴ ᱫᱟᱲᱮᱭᱟᱜ ᱠᱟᱱᱟ, ᱵᱟᱠᱚ ᱜᱚᱲᱚ ᱠᱟᱱᱟ᱾ ᱤᱱᱟᱹᱠᱷᱟᱱ ᱛᱷᱟᱨᱰ ᱡᱮᱱᱰᱟᱨ ᱫᱚ ᱵᱟᱝᱟ, ᱚᱱᱟ ᱠᱷᱚᱱ ᱪᱮᱛᱟᱱᱟᱜ ᱯᱷᱳᱨᱛᱷ ᱡᱮᱱᱰᱟᱨ ᱠᱚ᱾ ᱱᱤᱛᱚᱜ ᱟᱵᱚ ᱫᱚ ᱥᱩᱨᱭᱟᱹ ᱦᱟᱸᱥᱫᱟᱜᱟᱜ ᱠᱟᱱᱰ ᱯᱚᱨᱮ ᱫᱚ ᱯᱷᱳᱨᱛᱷ ᱡᱮᱱᱰᱟᱨ ᱵᱚᱱ ᱦᱮᱡ ᱮᱱᱟ, ᱡᱟᱦᱟᱸ ᱡᱮ ᱵᱤᱨᱳᱫᱷ ᱵᱟᱭ ᱧᱮᱞᱚᱜ ᱠᱟᱱᱟ᱾ ᱢᱟ ᱟᱨ ᱪᱮᱫ ᱵᱤᱱ ᱢᱮᱱᱟ? ᱠᱷᱟᱛᱨᱟ ᱟᱹᱰᱤ, ᱢᱟᱱᱮ ᱥᱟᱝᱜᱷᱟᱛᱤᱠ, ᱢᱟᱱᱮ ᱠᱷᱟᱛᱨᱮ ᱠᱤ ᱜᱷᱟᱱᱴᱤ ᱵᱟᱡᱽ ᱨᱟᱦᱟ ᱛᱚ ᱵᱷᱤ ᱟᱹᱫᱤᱵᱟᱹᱥᱤ ᱠᱚ ᱦᱳᱥᱮ ᱱᱟᱦᱤ ᱦᱟᱭ᱾ ᱟᱹᱫᱤᱵᱟᱹᱥᱤ ᱠᱮ ᱢᱟᱱᱮ ᱜᱚᱡ ᱚᱪᱚᱜ ᱠᱟᱱᱟ ᱵᱚᱱ, ᱮᱱ ᱨᱮᱦᱚᱸ ᱠᱷᱟᱛᱨᱟ ᱵᱟᱵᱚᱱ ᱵᱩᱡᱷᱟᱹᱣᱮᱫᱼᱟ᱾ ᱜᱟᱯᱟ ᱦᱟᱸᱜ ᱵᱚᱱ ᱪᱤᱱᱛᱟᱹᱭᱟ, ᱱᱮᱢᱨᱟ ᱡᱟᱱᱟ ᱦᱟᱭ ᱚᱨ ᱫᱟᱵᱟ ᱠᱮ ᱟᱱᱟ ᱦᱟᱭ᱾ ᱦᱟᱱᱟ ᱨᱮ ᱢᱮᱱᱟᱜ ᱠᱚᱣᱟ ᱯᱟᱨᱮᱥᱟᱱ᱾ ᱟᱹᱵᱤᱱ ᱪᱮᱫ ᱵᱤᱱ ᱢᱮᱱᱮᱫᱼᱟ? ᱟᱹᱵᱤᱱ ᱱᱚᱰᱮ ᱥᱩᱨᱭᱟ ᱦᱟᱸᱥᱫᱟᱜᱟᱜ ᱠᱚᱫᱚ ᱵᱟᱠᱚ ᱪᱟᱨᱪᱟᱭᱮᱫᱼᱟ᱾ ᱛᱮᱦᱮᱧ ᱜᱚᱴᱟ ᱞᱤᱧ ᱫᱟᱬᱟ ᱟᱠᱟᱫᱼᱟ, ᱜᱚᱴᱟ ᱜᱮᱠᱚ ᱪᱟᱨᱪᱟᱭᱟ, ᱵᱷᱟᱹᱭ, ᱜᱟᱹᱰᱤ ᱢᱤᱫᱴᱤᱡ ᱵᱚᱱ ᱧᱟᱢ ᱞᱮᱠᱷᱟᱱ ᱵᱚᱱ ᱱᱮᱢᱨᱟ ᱵᱚᱱ ᱥᱮᱱ ᱦᱤᱡᱩᱜᱼᱟ ᱦᱩᱱᱟᱹᱝ, ᱢᱟᱱᱮ 5000 ᱠᱷᱟᱹᱥᱤ ᱠᱚ ᱜᱚᱡᱮᱫ ᱠᱚᱣᱟ, ᱦᱟᱱᱟ ᱠᱚ ᱪᱟᱨᱪᱟᱭᱮᱫᱼᱟ᱾ ᱥᱩᱨᱭᱟᱹ ᱦᱟᱸᱥᱫᱟ ᱠᱚ ᱜᱚᱡ ᱠᱮᱫᱮᱭᱟ, ᱮᱱᱠᱟᱩᱱᱴᱟᱨ ᱠᱮᱫᱮᱭᱟ ᱠᱚ, ᱜᱟᱯᱟ ᱥᱟᱞᱟ ᱠᱨᱤᱥᱱᱟ ᱦᱟᱸᱥᱫᱟ ᱮᱱᱠᱟᱩᱱᱴᱟᱨ ᱦᱳᱜᱟ᱾ वो सब का नहीं है, हम लोग को बोलेरो मिल रहा है भाई, मजा आएगा अभी, हम लोग बोर्ड लगाएगा इसमें। ᱤᱱᱟᱹᱠᱷᱟᱱ ᱟᱹᱵᱤᱱ ᱵᱩᱡᱷᱟᱹᱣ ᱵᱤᱱ ᱥᱟᱱᱛᱟᱲ ᱠᱚᱣᱟᱜ ᱪᱮᱫ ᱥᱛᱷᱤᱛᱤ᱾ ᱠᱩᱛᱛᱟ ᱟᱨ ᱥᱩᱣᱟᱹᱨ ᱵᱟᱝᱟ, ᱥᱮᱛᱟ ᱟᱨ ᱥᱩᱠᱨᱤ ᱵᱚᱱ ᱦᱩᱭᱱᱟ ᱪᱮ ᱵᱟᱝᱟ? ᱟᱹᱲᱤᱥ ᱫᱚ ᱱᱟᱜ ᱠᱚ ᱟᱹᱲᱤᱥᱚᱜ ᱜᱮᱭᱟ ᱱᱚᱣᱟ ᱵᱷᱤᱰᱤᱭᱳ ᱧᱮᱞ ᱠᱟᱛᱮ, कि कुत्ता सुअर बोल रहा है, तो वही तो हमारा कैरेक्टर हो गया भाई, हैं?